ᱨᱮ ᱡᱩᱫᱤ ᱥᱟᱱᱛᱟᱲ ᱵᱟᱠᱚ ᱮᱱᱮᱡᱼᱟ, ᱨᱚᱛᱷᱚ ᱪᱟᱠᱟ ᱵᱟᱭ ᱟᱹᱪᱩᱨᱚᱜᱼᱟ᱾ ᱨᱚᱛᱷᱚ ᱪᱟᱠᱟ ᱵᱟᱭ ᱟᱹᱪᱩᱨᱚᱜ ᱠᱷᱟᱱ ᱫᱚ ᱟᱢᱟᱜ ᱪᱮᱫ ᱜᱷᱟᱴᱟᱜ? ᱨᱟᱡᱽᱠᱩᱢᱟᱨ ᱨᱚᱛᱷ ᱚᱸᱰᱮ ᱠᱷᱚᱱ ᱨᱩᱣᱟᱹᱲ ᱛᱟᱭᱚᱢ ᱟᱯᱮ ᱯᱮ ᱜᱟᱞᱢᱟᱨᱟᱣ ᱟᱠᱟᱫᱼᱟ, ᱚᱸᱰᱮ ᱪᱮᱫ ᱞᱮᱠᱟ ᱢᱤᱴᱤᱝ ᱦᱩᱭᱩᱜ ᱠᱟᱱᱟ, ᱪᱮᱫ ᱞᱮᱠᱟ ᱠᱚ ᱜᱟᱞᱢᱟᱨᱟᱣᱟ ᱟᱞᱟᱜᱽ ᱟᱞᱟᱜᱽ ᱫᱮᱥ ᱨᱮᱱ? ᱵᱟᱲᱟᱭᱚᱜ ᱠᱟᱱᱟ ᱫᱚ 193 ᱴᱤ ᱪᱮᱫ ᱛᱤᱱᱟᱹᱜ ᱴᱤ ᱫᱮᱥ᱾ ᱟᱞᱮ ᱥᱚᱨᱚᱥᱚᱛᱤ ᱦᱚᱸ ᱵᱟᱞᱮ ᱵᱚᱸᱜᱟᱭᱟ, ᱟᱞᱮ ᱜᱚᱱᱮᱥ ᱦᱚᱸ ᱵᱟᱞᱮ ᱵᱚᱸᱜᱟᱭᱟ᱾ ᱜᱤᱫᱽᱨᱟᱹ ᱢᱟ ᱴᱷᱤᱠ ᱜᱮᱠᱚ ᱯᱟᱲᱦᱟᱜ ᱠᱟᱱ ᱫᱚ᱾ ᱡᱟᱯᱟᱱ ᱨᱮ, ᱟᱢᱮᱨᱤᱠᱟ ᱨᱮ, ᱚᱸᱰᱮ ᱠᱚᱫᱚ ᱫᱩᱨᱜᱟ ᱯᱩᱡᱟ, ᱵᱤᱥᱠᱚᱨᱢᱟ ᱯᱩᱡᱟ ᱵᱟᱭ ᱦᱩᱭᱩᱜ ᱠᱟᱱᱟ᱾ ᱴᱟᱴᱟ ᱠᱳᱢᱯᱟᱱᱤ ᱨᱮ ᱜᱟᱹᱰᱤ ᱵᱮᱱᱟᱣᱮᱫᱼᱟ, ᱞᱮᱠᱤᱱ ᱵᱤᱥᱠᱚᱨᱢᱟ ᱢᱚᱱᱫᱤᱨ ᱵᱟᱹᱱᱩᱜ ᱟᱱᱟ᱾ ᱡᱟᱦᱟᱸ ᱞᱮᱠᱟ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱟᱵᱚ ᱥᱟᱞᱟᱜ ᱠᱨᱤᱥᱱᱟ ᱦᱟᱸᱥᱫᱟ ᱜᱚᱢᱠᱮ ᱢᱮᱱᱟᱜ ᱟᱠᱟᱫᱮᱭᱟ᱾ ᱟᱨ ᱱᱩᱠᱤᱱ ᱜᱚᱢᱠᱮ ᱛᱤᱠᱤᱱ ᱥᱟᱞᱟᱜ ᱜᱮ ᱛᱮᱦᱮᱧ ᱟᱹᱰᱤ ᱟᱭᱢᱟ ᱜᱟᱱ ᱠᱟᱛᱷᱟ ᱵᱚ ᱛᱷᱩᱛᱤᱭᱟ᱾ ᱟᱹᱰᱤ ᱫᱤᱱ ᱛᱟᱭᱚᱢ ᱟᱵᱚ ᱵᱚᱱ ᱱᱮᱣᱛᱟ ᱟᱠᱟᱫ ᱠᱤᱱᱟ ᱟᱵᱚᱣᱟᱜ ᱪᱮᱱᱮᱞ ᱨᱮ ᱟᱨᱦᱚᱸ ᱫᱚᱦᱲᱟ ᱛᱮ᱾ ᱟᱨ ᱜᱚᱢᱠᱮ, ᱥᱟᱹᱜᱩᱱ ᱫᱟᱨᱟᱢ ᱟᱨ ᱥᱟᱨᱦᱟᱣ ᱜᱮ᱾ ᱢᱟ ᱥᱟᱱᱟᱢ ᱧᱮᱧᱮᱞᱤᱭᱟᱹ ᱠᱚ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱨ ᱱᱚᱜᱼᱚᱭ ᱫᱟᱨᱟᱭ ᱠᱟᱱᱟ ᱟᱹᱫᱤᱵᱟᱹᱥᱤ ᱢᱟᱦᱟ, ᱡᱟᱦᱟᱸ ᱵᱤᱥᱥᱚ ᱟᱹᱫᱤᱵᱟᱹᱥᱤ ᱢᱟᱦᱟ ᱠᱚ ᱢᱮᱱᱮᱜᱼᱟ, ᱡᱮᱜᱮᱛ ᱟᱹᱫᱤᱵᱟᱹᱥᱤ ᱢᱟᱦᱟ᱾ ᱱᱚᱣᱟ ᱫᱚ ᱢᱤᱫᱴᱟᱝ ᱪᱮᱫᱟᱜ, ᱚᱠᱟ ᱞᱮᱠᱟ ᱱᱚᱣᱟ ᱨᱮᱱᱟᱜ ᱮᱦᱚᱵ ᱦᱩᱭᱱᱟ ᱟᱨ ᱪᱮᱫ ᱞᱮᱠᱟ ᱦᱚᱲ ᱠᱚ ᱢᱟᱱᱟᱣ ᱫᱚᱨᱠᱟᱨ ᱠᱟᱱᱟ? ᱫᱮᱠᱷᱚ, ᱱᱚᱣᱟ ᱨᱮᱱᱟᱜ ᱤᱛᱤᱦᱟᱥ ᱫᱚ ᱟᱹᱰᱤ ᱢᱟᱨᱟᱝᱟ ᱤᱛᱤᱦᱟᱥ, ᱟᱨ ᱱᱚᱣᱟ ᱟᱵᱚ ᱵᱟᱲᱟᱭ ᱥᱟᱱᱟ ᱵᱚᱱ ᱠᱷᱟᱱ ᱫᱚ, ᱱᱚᱣᱟ ᱟᱵᱚ ILO convention ᱚᱱᱟ ᱵᱟᱲᱟᱭ ᱦᱩᱭᱩᱜᱼᱟ, ᱛᱚᱵᱮ ᱮᱱᱟᱝ ᱱᱚᱣᱟ ᱫᱤᱵᱚᱥ ᱨᱮᱱᱟᱜ ᱢᱩᱠᱷᱭᱚ ᱩᱫᱽᱫᱮᱥᱥᱚ ᱵᱚᱱ ᱴᱷᱤᱠᱟᱹ ᱫᱟᱲᱮᱭᱟᱜᱼᱟ᱾ ᱱᱚᱣᱟ ᱫᱚ 1884 ᱟᱥᱯᱟᱥ ᱨᱮ ᱮᱦᱚᱵ ᱞᱮᱱᱟ, ᱟᱢᱮᱨᱤᱠᱟ ᱠᱷᱚᱱ ᱮᱦᱚᱵ ᱞᱮᱱᱟ᱾ ᱟᱨ ᱟᱢᱮᱨᱤᱠᱟ ᱠᱷᱚᱱ ᱮᱦᱚᱵ ᱠᱟᱛᱮ ᱱᱚᱣᱟ ᱫᱚ ᱯᱩᱨᱟᱹ ᱵᱤᱥᱥᱚ ᱨᱮᱱ ᱟᱹᱫᱤᱵᱟᱹᱥᱤ ᱠᱚᱣᱟᱜ ᱱᱚᱣᱟ ᱟᱣᱟᱡᱽ ᱨᱟᱠᱟᱵ ᱮᱱᱟ᱾ ᱟᱨ ᱡᱟᱦᱟᱸ ᱡᱮ ᱱᱚᱣᱟ ᱫᱷᱟᱹᱨᱛᱤ ᱨᱮᱱ ᱢᱮᱱᱟᱠᱚ ᱯᱨᱚᱛᱷᱚᱢ ᱢᱟᱱᱣᱟ ᱠᱟᱱᱟ ᱵᱚᱱ, ᱚᱱᱟ ᱞᱮᱠᱟᱛᱮ ᱟᱨ ᱟᱵᱚᱣᱟᱜ ᱡᱟᱦᱟᱸ ᱡᱳᱜᱽᱫᱟᱱ ᱢᱮᱱᱟᱜᱼᱟ, ᱱᱚᱣᱟ ᱫᱤᱥᱚᱢ ᱨᱮᱱ ᱦᱚᱲ ᱵᱟᱝ ᱠᱚ ᱵᱟᱲᱟᱭ ᱫᱟᱲᱮᱭᱟᱜ ᱠᱟᱱ ᱛᱟᱦᱮᱱᱚᱜ᱾ ᱟᱫᱚ ᱱᱚᱣᱟ ᱛᱟᱭᱱᱚᱢ, ᱱᱚᱣᱟ ᱥᱚᱝᱭᱩᱠᱛ ᱨᱟᱥᱴᱨᱚ ᱥᱚᱝᱜᱷ, ᱡᱟᱦᱟᱱᱟᱜ UNO ᱵᱚᱱ ᱢᱮᱱᱮᱫᱼᱟ, ᱱᱚᱣᱟ 1984 ᱨᱮ ᱯᱨᱚᱥᱛᱟᱣ ᱠᱟᱛᱮᱫ ᱱᱚᱣᱟ ᱟᱡ ᱫᱤᱱ ᱮ ᱴᱷᱟᱹᱣᱠᱟᱹ ᱠᱮᱫᱟ ᱡᱮ ᱟᱹᱫᱤᱵᱟᱹᱥᱤ ᱠᱚ ᱱᱚᱣᱟ ᱵᱤᱥᱥᱚ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱮ ᱢᱟᱹᱱ ᱥᱚᱢᱢᱟᱱ ᱮᱢ ᱞᱟᱹᱜᱤᱫ ᱛᱮ ᱟᱵᱚ ᱢᱤᱫᱴᱤᱡ ᱫᱤᱱ ᱴᱷᱟᱹᱣᱠᱟᱹ ᱦᱩᱭ ᱟᱵᱚᱱᱟ᱾ ᱪᱮᱫᱟᱜ ᱥᱮ ᱱᱩᱠᱩ ᱦᱚᱲ ᱟᱹᱰᱤ ᱱᱤᱨᱤᱦ ᱜᱮᱭᱟ ᱠᱚ, ᱟᱨ ᱱᱩᱠᱩᱣᱟᱜ ᱚᱛ ᱦᱟᱥᱟ, ᱵᱤᱨ ᱵᱩᱨᱩ ᱥᱟᱶ ᱟᱹᱰᱤ ᱫᱩᱞᱟᱹᱲ ᱛᱟᱠᱚ ᱢᱮᱱᱟᱜᱼᱟ, ᱱᱮᱪᱟᱨ ᱥᱟᱶ ᱟᱹᱰᱤ ᱫᱩᱞᱟᱹᱲ ᱛᱟᱠᱚ ᱢᱮᱱᱟᱜᱼᱟ, ᱯᱚᱨᱭᱟᱵᱚᱨᱚᱱ ᱥᱟᱶ ᱟᱹᱰᱤ ᱫᱩᱞᱟᱹᱲ ᱛᱟᱠᱚ ᱢᱮᱱᱟᱜᱼᱟ᱾ ᱚᱱᱟᱛᱮ ᱱᱩᱠᱩ ᱦᱚᱲ ᱥᱚᱢᱢᱟᱱ ᱧᱟᱢ ᱫᱚᱨᱠᱟᱨ ᱠᱟᱱᱟ᱾ ᱟᱫᱚ ᱚᱱᱟ ᱞᱟᱹᱜᱤᱫ ᱛᱮ ᱱᱚᱣᱟ ᱴᱷᱟᱹᱣᱠᱟᱹ ᱠᱮᱜᱼᱟ ᱠᱚ ᱡᱮ 9 ᱟᱜᱚᱥᱴ ᱫᱚ ᱤᱱᱟᱹ ᱦᱤᱞᱳᱜ ᱟᱹᱫᱤᱵᱟᱹᱥᱤ ᱠᱮ ᱢᱟᱹᱱ ᱥᱚᱢᱢᱟᱱ ᱮᱢ ᱞᱟᱹᱜᱤᱫ ᱛᱮ ᱱᱚᱣᱟ ᱫᱤᱱ ᱠᱚ ᱴᱷᱟᱹᱣᱠᱟᱹ ᱠᱮᱜᱼᱟ᱾ ᱟᱨ ᱱᱚᱣᱟ ᱯᱨᱚᱛᱷᱚᱢ ᱫᱩᱯᱲᱩᱵ ᱫᱚ, ᱱᱚᱣᱟ ᱫᱩᱯᱲᱩᱵ ᱨᱮᱱᱟᱜ ᱯᱨᱚᱛᱷᱚᱢ ᱫᱚ ᱤᱭᱟᱹᱨᱮ ᱦᱩᱭ ᱞᱮᱱᱟ, ᱱᱚᱣᱟ ᱡᱮᱱᱮᱵᱷᱟ ᱨᱮ 1982 ᱨᱮ ᱮᱦᱚᱵ ᱦᱩᱭ ᱞᱮᱱᱟ᱾ ᱟᱨ ᱩᱱ ᱡᱚᱠᱷᱚᱱ ᱱᱚᱣᱟ ᱫᱩᱯᱲᱩᱵ ᱨᱮᱱᱟᱜ ᱡᱟᱦᱟᱸ ᱡᱮ ᱢᱩᱞ ᱩᱫᱽᱫᱮᱥᱥᱚ ᱛᱟᱦᱮᱸ ᱠᱟᱱᱟ ᱡᱮ ᱟᱹᱫᱤᱵᱟᱹᱥᱤ ᱡᱟᱦᱟᱸ ᱛᱤᱱᱟᱹᱜ ᱜᱮ ᱟᱵᱚ ᱥᱚᱝᱠᱷᱭᱟ ᱢᱮᱱᱟᱜ ᱵᱚᱱᱟ, ᱱᱚᱣᱟ ᱥᱚᱝᱠᱷᱭᱟ ᱨᱮ ᱱᱩᱠᱩ United Nation Working Group on Indigenous Population ᱯᱨᱚᱛᱷᱚᱢ ᱫᱩᱯᱲᱩᱵ ᱱᱚᱣᱟ ᱩᱭᱦᱟᱹᱨ ᱦᱤᱡᱩᱜᱼᱟ᱾ ᱟᱫᱚ ᱚᱱᱟᱨᱮ ᱱᱚᱝᱠᱟᱭᱮᱱᱟ ᱡᱮ ᱵᱤᱥᱥᱚ ᱟᱹᱫᱤᱵᱟᱹᱥᱤ ᱫᱤᱵᱚᱥ ᱫᱚ ᱡᱟᱦᱟᱸ ᱡᱮ ᱢᱮᱱᱟᱠᱚ International Day of the World Indigenous People, ᱢᱟᱱᱮ ᱯᱨᱚᱛᱮᱠ ᱵᱚᱪᱷᱚᱨ ᱢᱟᱱᱟᱜ ᱠᱟᱱᱟ, ᱞᱮᱠᱤᱱ ᱱᱚᱣᱟ ᱨᱮᱱᱟᱜ ᱪᱮᱫ ᱠᱟᱱᱟ ᱩᱫᱽᱫᱮᱥᱥᱚ, ᱪᱮᱫ ᱵᱟᱝᱟ, ᱱᱚᱣᱟ ᱨᱮᱱᱟᱜ ᱫᱚ ᱢᱟᱦᱟᱛᱛᱚ ᱪᱮᱫ ᱠᱟᱱᱟ, ᱱᱚᱣᱟ ᱫᱤᱥᱚᱢ ᱦᱚᱲ ᱱᱤᱛᱚᱜ ᱦᱟᱹᱨᱤᱡ ᱟᱵᱚᱨᱮᱱ ᱢᱟ ᱵᱤᱥᱮᱥ ᱠᱟᱛᱮ ᱵᱟᱝ ᱠᱚ ᱵᱟᱲᱟᱭ ᱟᱠᱟᱫᱼᱟ᱾ ᱟᱨ ᱵᱷᱟᱨᱚᱛ ᱨᱮ ᱟᱹᱞᱤᱧ ᱞᱟᱹᱭ ᱦᱳᱭ, ᱱᱚᱣᱟ ᱢᱤᱫᱴᱟᱝ ᱱᱚᱝᱠᱟ ᱜᱮ ᱧᱮᱞᱚᱜᱼᱟ, ᱠᱷᱟᱹᱞᱤ ᱢᱟᱱᱟᱣᱮᱫᱼᱟ ᱵᱚ, ᱢᱟᱱᱟᱣᱮᱫᱼᱟ ᱵᱚ, ᱟᱨ ᱮᱱᱮᱡ ᱥᱮᱨᱮᱧ ᱮᱢᱟᱱ ᱛᱮᱢᱟᱱ ᱠᱚ ᱧᱮᱞᱚᱜᱼᱟ, ᱢᱤᱫᱴᱟᱝ ᱫᱷᱩᱢᱫᱷᱟᱢ ᱛᱮ ᱟᱹᱫᱤᱵᱟᱹᱥᱤ ᱠᱟᱱᱟᱞᱮ, ᱟᱹᱫᱤᱵᱟᱹᱥᱤ ᱢᱟᱦᱟ ᱫᱤᱥᱚᱢ ᱨᱮᱠᱚ ᱢᱟᱱᱟᱣᱮᱫᱼᱟ, ᱟᱞᱮ ᱦᱚᱸᱞᱮ ᱢᱟᱱᱟᱣᱮᱫᱼᱟ, ᱱᱚᱝᱠᱟ ᱜᱮ ᱱᱤᱛᱚᱝ ᱵᱷᱳᱨ ᱫᱷᱟᱨᱚᱱᱟ ᱢᱮᱱᱟᱜᱼᱟ᱾ ᱦᱳᱭ, ᱱᱚᱣᱟ ᱜᱮ ᱟᱫᱚ ᱚᱱᱟᱧ ᱢᱮᱱᱮᱫᱼᱟ, ᱥᱤᱠᱷᱱᱟᱹᱛ ᱵᱟᱝ ᱠᱷᱟᱹᱛᱤᱨ ᱛᱮ ᱱᱚᱣᱟ ᱨᱮᱱᱟᱜ ᱡᱟᱦᱟᱸ ᱡᱮ ᱢᱮᱱᱟᱜ ᱩᱫᱽᱫᱮᱥᱥᱚ ᱟᱨ ᱢᱟᱦᱟᱛᱛᱚ, ᱚᱫᱷᱤᱠᱟᱨ, ᱱᱚᱣᱟ ᱵᱟᱝ ᱵᱚᱱ ᱵᱟᱲᱟᱭ ᱟᱠᱟᱫ ᱛᱮ ᱠᱮᱵᱚᱞ ᱨᱟᱹᱥᱠᱟᱹ ᱛᱮ ᱟᱵᱚ ᱫᱚ ᱱᱤᱛᱚᱜ ᱱᱚᱣᱟ ᱫᱚ ᱵᱤᱥᱥᱚ ᱟᱹᱫᱤᱵᱟᱹᱥᱤ ᱫᱤᱵᱚᱥ ᱟᱹᱰᱤ ᱡᱟᱭᱜᱟ ᱵᱚᱱ ᱢᱟᱱᱟᱣ ᱵᱚᱱ ᱮᱦᱚᱵ ᱠᱮᱜᱼᱟ᱾ ᱵᱷᱟᱨᱚᱛ ᱨᱮ ᱯᱨᱚᱛᱷᱚᱢ ᱵᱟᱨ ᱟᱞᱮ ᱱᱚᱣᱟ 2009 ᱨᱮ ᱠᱳᱞᱠᱟᱛᱟ ᱵᱟᱱᱰᱮᱞ ᱨᱮ ᱮᱦᱚᱵ ᱞᱮᱜᱼᱟ᱾ ᱟᱫᱚ ᱩᱱᱫᱚ ᱵᱚᱛᱚᱨ ᱵᱚᱛᱚᱨ ᱱᱚᱣᱟ ᱫᱚ ᱢᱟᱱᱟᱜ ᱛᱟᱦᱮᱱᱚᱜ, ᱨᱩᱢ ᱵᱷᱤᱛᱨᱤ ᱨᱮᱜᱮ ᱠᱤᱪᱷᱩ ᱜᱟᱱ ᱦᱚᱲ ᱛᱟᱞᱟ ᱨᱮᱜᱮ ᱱᱚᱣᱟ ᱠᱚ ᱢᱟᱱᱟᱣ ᱛᱟᱦᱮᱱᱚᱜ᱾ ᱟᱫᱚ ᱚᱱᱠᱟᱛᱮ ᱢᱤᱫ ᱵᱟᱨ ᱥᱮᱨᱢᱟ ᱚᱱᱟ ᱨᱩᱢ ᱵᱷᱤᱛᱨᱤ ᱨᱮ ᱢᱟᱱᱟᱣ ᱯᱚᱨᱮ ᱯᱨᱚᱛᱷᱚᱢ ᱵᱟᱨ 2011 ᱨᱮ ᱡᱟᱢᱥᱮᱫᱽᱯᱩᱨ ᱨᱮᱱᱟᱜ ᱨᱤᱜᱮᱞ ᱢᱚᱭᱫᱟᱱ ᱨᱮ ᱱᱚᱣᱟ ᱢᱟᱱᱟᱣ ᱨᱮᱱᱟᱜ ᱴᱷᱟᱹᱣᱠᱟᱹ ᱞᱮᱱᱟ᱾ ᱟᱨ ᱩᱱ ᱠᱷᱚᱱ ᱛᱮᱦᱮᱧ ᱦᱟᱹᱨᱤᱡ ᱯᱩᱨᱟᱹ ᱵᱤᱥᱥᱚ ᱨᱮ 9 ᱟᱜᱚᱥᱴ ᱫᱤᱱ ᱟᱹᱰᱤ ᱠᱷᱩᱞᱮᱟᱢ, ᱟᱹᱰᱤ ᱳᱯᱮᱱ ᱛᱟᱹᱨᱤᱠᱟᱛᱮ ᱜᱚᱴᱟ ᱠᱚ ᱢᱟᱱᱟᱣᱮᱜᱼᱟ ᱟᱨ ᱠᱚ ᱥᱟᱦᱟᱥ ᱢᱤᱫᱴᱤᱡ ᱦᱮᱡ ᱮᱱᱟ᱾ ᱢᱟᱲᱟᱝ ᱢᱟ ᱱᱚᱝᱠᱟ ᱞᱮᱱᱟ ᱡᱮ ᱟᱹᱫᱤᱵᱟᱹᱥᱤ ᱢᱮᱱ ᱦᱚᱸ ᱦᱚᱲ ᱠᱚ ᱵᱚᱛᱚᱨᱚᱜ ᱛᱟᱦᱮᱸᱫ ᱟᱨ ᱠᱚ ᱞᱟᱡᱟᱜ ᱛᱟᱦᱮᱸᱫ, ᱟᱵᱚ ᱫᱚᱵᱚᱱ ᱟᱹᱫᱤᱵᱟᱹᱥᱤ ᱠᱟᱱᱟ ᱢᱮᱱᱛᱮ᱾ ᱡᱚᱵᱠᱤ ᱱᱚᱣᱟ ᱫᱚ ᱟᱵᱚ UNO ᱨᱮ 9 ᱟᱜᱚᱥᱴ ᱨᱮᱜᱮ ᱰᱤᱠᱞᱮᱭᱟᱨ ᱟᱠᱟᱫ ᱠᱚ, ᱱᱚᱣᱟ UN DRIP ᱢᱮᱱᱛᱮ ᱠᱚ ᱢᱮᱱᱟ, ᱚᱱᱟᱨᱮ 64 ᱚᱫᱷᱤᱠᱟᱨ ᱟᱵᱚᱣᱟᱜ ᱢᱮᱱᱟᱜᱼᱟ᱾ 64 ᱚᱫᱷᱤᱠᱟᱨ ᱟᱵᱚᱣᱟᱜ ᱢᱮᱱᱟᱜᱼᱟ᱾ ᱛᱮᱦᱮᱧ ᱡᱟᱦᱟᱸ ᱡᱮ ᱯᱮᱥᱟ ᱨᱮ ᱱᱚᱣᱟ ᱡᱤᱱᱤᱥ, ᱡᱟᱦᱟᱸ ᱨᱩᱞᱥ ᱡᱟᱦᱟᱸ ᱵᱮᱱᱟᱣ ᱟᱠᱟᱱᱟ, ᱚᱱᱟᱨᱮ ᱱᱚᱣᱟ ᱚᱞ ᱢᱮᱱᱟᱜᱼᱟ᱾ ᱟᱵᱚ ᱚᱱᱟ ᱥᱟᱱᱟᱢ ᱞᱮᱠᱟᱱᱟᱜ ᱚᱫᱷᱤᱠᱟᱨ ᱟᱵᱚ ᱱᱚᱣᱟ ᱯᱮᱥᱟ ᱠᱟᱹᱱᱩᱱ ᱨᱮ, ᱚᱱᱟ ᱠᱟᱹᱱᱩᱱ ᱜᱮ ᱦᱮᱡ ᱟᱠᱟᱱᱟ᱾ ᱟᱫᱚ ᱟᱵᱚ ᱵᱟᱝ ᱵᱟᱲᱟᱭ ᱠᱷᱟᱹᱛᱤᱨ ᱛᱮ ᱛᱮᱦᱮᱧ ᱱᱚᱣᱟ ᱨᱮᱱᱟᱜ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱱᱚᱣᱟ ᱚᱫᱷᱤᱠᱟᱨ ᱵᱟᱝ ᱵᱚᱱ ᱵᱟᱲᱟᱭ ᱟᱠᱟᱫ ᱛᱮ ᱟᱵᱚ ᱱᱮᱭᱟᱭ ᱡᱟᱦᱟᱸ ᱢᱤᱫᱴᱤᱡ ᱢᱮᱱᱟᱜᱼᱟ, ᱥᱚᱝᱵᱤᱫᱷᱟᱱᱤᱠ ᱱᱮᱭᱟᱭ, ᱚᱱᱟ ᱧᱟᱢ ᱞᱟᱹᱜᱤᱫ ᱛᱮ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ ᱡᱮ ᱚᱠᱟᱨᱮ ᱱᱚᱣᱟ ᱫᱚ ᱧᱟᱢᱚᱜᱼᱟ᱾ ᱱᱚᱣᱟ ᱫᱚ ᱫᱚᱠᱟᱱ ᱨᱮ ᱧᱟᱢᱚᱜᱼᱟ, ᱪᱮ ᱵᱟᱡᱟᱨ ᱨᱮ ᱧᱟᱢᱚᱜᱼᱟ, ᱪᱮ ᱠᱳᱨᱴ ᱨᱮ ᱧᱟᱢᱚᱜᱼᱟ, ᱪᱮ ᱯᱟᱨᱞᱟᱢᱮᱱᱴ ᱨᱮ ᱧᱟᱢᱚᱜᱼᱟ, ᱱᱚᱣᱟ ᱡᱤᱱᱤᱥ ᱵᱟᱝ ᱵᱚᱱ ᱵᱟᱲᱟᱭ ᱟᱠᱟᱫᱼᱟ᱾ ᱚᱱᱟ ᱠᱷᱟᱹᱛᱤᱨ ᱛᱮ ᱟᱵᱚ ᱦᱚᱸ ᱠᱚᱠᱚᱭ ᱵᱟᱵᱚᱱ ᱜᱟᱱᱮᱜᱼᱟ᱾ ᱟᱨ ᱟᱵᱚᱨᱮᱱ ᱡᱟᱦᱟᱸᱭ ᱡᱮ ᱯᱨᱚᱛᱤᱱᱤᱫᱷᱤ ᱵᱮᱱᱟᱣ ᱠᱟᱛᱮ ᱫᱤᱞᱞᱤ ᱪᱮ ᱵᱷᱩᱵᱽᱱᱮᱥᱚᱨ ᱪᱟᱦᱮ ᱟᱵᱚ ᱨᱟᱸᱪᱤ ᱨᱟᱡᱽᱫᱷᱟᱱᱤ ᱵᱤᱫᱷᱟᱱ ᱥᱚᱵᱷᱟ ᱵᱚᱱ ᱵᱷᱮᱡᱟᱭᱮᱫ ᱠᱚᱣᱟ ᱡᱮ ᱱᱚᱣᱟ ᱱᱚᱣᱟ ᱚᱫᱷᱤᱠᱟᱨ ᱞᱟᱹᱜᱤᱫ ᱟᱢ ᱠᱟᱛᱷᱟ ᱫᱚᱦᱚᱭ ᱢᱮ ᱢᱮᱱᱛᱮ, ᱵᱟᱝ ᱵᱚᱱ ᱢᱮᱱ ᱫᱟᱲᱮᱭᱟᱠᱚ ᱠᱟᱱᱟ᱾ ᱟᱫᱚ ᱚᱱᱟᱛᱮ ᱡᱟᱦᱟᱸ ᱡᱮ UN DRIP ᱨᱮᱱᱟᱜ ᱡᱟᱦᱟᱸ 64 ᱡᱟᱦᱟᱸ ᱨᱮᱡᱩᱞᱮᱥᱚᱱ ᱢᱮᱱᱟᱜᱼᱟ, ᱱᱚᱣᱟ ᱨᱮᱡᱩᱞᱮᱥᱚᱱ ᱠᱮᱵᱚᱞ ᱟᱹᱫᱤᱵᱟᱹᱥᱤᱭᱟᱜ ᱢᱮᱱᱟᱠᱚ, ᱚᱱᱟᱨᱮ ᱥᱚᱝᱥᱠᱨᱤᱛᱤ ᱥᱚᱝᱨᱚᱠᱷᱚᱱ, ᱵᱷᱟᱥᱟ, ᱠᱟᱞᱟ, ᱯᱚᱨᱚᱢᱯᱚᱨᱟ, ᱱᱚᱣᱟ ᱵᱟᱧᱪᱟᱣ ᱞᱟᱹᱜᱤᱫ ᱛᱮ ᱚᱱᱟᱨᱮ ᱟᱭᱤᱱ ᱢᱮᱱᱟᱜᱼᱟ ᱟᱨ ᱚᱱᱟᱨᱮ ᱨᱮᱡᱩᱞᱮᱥᱚᱱ ᱠᱚ ᱯᱟᱥ ᱟᱠᱟᱫᱼᱟ᱾ ᱞᱮᱠᱤᱱ ᱛᱮᱦᱮᱧ ᱦᱟᱹᱨᱤᱡ ᱟᱹᱰᱤ ᱫᱩᱠ ᱨᱮᱱᱟᱜ ᱵᱩᱡᱷᱟᱹᱜᱼᱟ ᱡᱮ ᱟᱵᱚᱨᱮᱱ ᱯᱟᱨᱞᱟᱢᱮᱱᱴ ᱢᱮᱢᱵᱟᱨ ᱠᱚ, ᱱᱤᱭᱟᱹ ᱫᱷᱟᱣ ᱱᱟᱜ ᱨᱟᱡᱽᱠᱩᱢᱟᱨ ᱨᱳᱛ, ᱱᱩᱭ ᱫᱚ ᱯᱟᱨᱥᱚᱱᱟᱞ ᱪᱤᱴᱷᱤ ᱮᱢ ᱠᱟᱛᱮ ᱚᱸᱰᱮ ᱪᱟᱞᱟᱜ ᱨᱮᱱᱟᱜ ᱫᱟᱣ ᱠᱚ ᱮᱢᱟᱫ ᱫᱮᱭᱟ, ᱦᱚᱦᱚᱣᱟᱫ ᱫᱮᱭᱟ ᱠᱚ, "ᱫᱮᱞᱟ ᱟᱢ ᱱᱚᱰᱮ ᱦᱤᱡᱩᱜ ᱢᱮ ᱟᱨ ᱟᱢᱟᱜ ᱠᱟᱛᱷᱟ ᱫᱚᱦᱚᱭ ᱢᱮ᱾" ᱟᱫᱚ ᱱᱚᱣᱟ ᱠᱟᱛᱷᱟ ᱥᱮᱱ ᱠᱟᱛᱮ UNO ᱨᱮ, ᱡᱮᱱᱮᱵᱟ ᱨᱮᱱᱟᱜ UNO ᱨᱮ ᱫᱚᱦᱚ ᱠᱮᱜᱼᱟᱭ᱾ ᱟᱨ ᱫᱚᱦᱚ ᱠᱮᱫ ᱛᱮ ᱟᱹᱫᱤᱵᱟᱹᱥᱤ ᱠᱚ ᱠᱚᱣᱟᱜ ᱚᱸᱰᱮ ᱡᱟᱦᱟᱸ ᱡᱮ ᱫᱩᱠ ᱟᱨ ᱠᱚᱪᱞᱚᱱ ᱦᱩᱭᱩᱜ ᱠᱟᱱᱟ ᱵᱷᱟᱨᱚᱛ ᱨᱮ, ᱚᱱᱟ ᱠᱟᱛᱷᱟᱭ ᱫᱚᱦᱚ ᱠᱮᱜᱼᱟ᱾ ᱟᱫᱚ ᱟᱹᱰᱤ ᱦᱟᱦᱟᱲᱟ ᱜᱮ ᱡᱮ ᱚᱱᱟ ᱠᱟᱛᱷᱟ ᱫᱚᱦᱚ ᱦᱮᱸ, ᱠᱨᱤᱥᱱᱟ ᱫᱟ, ᱢᱮᱱᱫᱟᱹᱧ ᱱᱚᱣᱟ ᱢᱟ ᱥᱟᱱᱟᱢ ᱦᱚᱲ ᱜᱮ ᱯᱟᱞᱮ ᱨᱟᱡᱽᱠᱩᱢᱟᱨ ᱨᱚᱛᱷ ᱟᱜ ᱢᱟᱱᱮ ᱡᱟᱦᱟᱸ ᱥᱯᱤᱪ ᱛᱟᱭ ᱚᱸᱰᱮ ᱛᱟᱦᱮᱸ ᱠᱟᱱᱟ ᱭᱳᱱᱳ ᱨᱮ, ᱚᱱᱟ ᱠᱚ ᱟᱸᱡᱚᱢ ᱠᱟᱜ ᱜᱮᱭᱟ ᱥᱟᱱᱟᱢ ᱦᱚᱲ ᱠᱚ᱾ ᱟᱪᱪᱷᱟ, ᱟᱯᱮ ᱢᱟ ᱢᱤᱫᱴᱟᱝ ᱯᱟᱨᱴᱤ ᱨᱮᱱ ᱦᱚᱲ ᱠᱟᱱᱟ ᱯᱮ, ᱟᱯᱮᱭᱟᱜ ᱜᱟᱯᱟᱞᱢᱟᱨᱟᱣ ᱛᱟᱦᱮᱸ ᱠᱚᱜᱼᱟ, ᱥᱟᱹᱜᱟᱹᱭ ᱛᱟᱦᱮᱸ ᱠᱚᱜᱼᱟ, ᱚᱱᱟ ᱪᱮᱫ ᱞᱮᱠᱟ, ᱚᱱᱟ ᱭᱳᱱᱳ ᱢᱤᱴᱤᱝ ᱠᱚ ᱪᱮᱫ ᱞᱮᱠᱟ ᱪᱟᱞᱟᱜ ᱠᱟᱱᱟ, ᱚᱱᱟ ᱵᱟᱨᱮ ᱛᱮᱠᱤᱱ ᱜᱟᱯᱟᱞᱢᱟᱨᱟᱣ ᱠᱟᱱᱟ ᱟᱹᱵᱤᱱ ᱱᱚᱣᱟ ᱤᱫᱤ ᱠᱟᱛᱮ ᱟᱡ ᱥᱟᱞᱟᱜ? ᱱᱚᱣᱟ ᱤᱫᱤ ᱠᱟᱛᱮ ᱱᱚᱣᱟ ᱟᱞᱮ ᱞᱮ ᱜᱟᱞᱢᱟᱨᱟᱣ ᱠᱮᱜᱼᱟ ᱡᱮ ᱛᱮᱦᱮᱧ ᱟᱵᱚ ᱱᱚᱰᱮ ᱠᱷᱚᱱ ᱫᱚ ᱟᱹᱵᱤᱱ ᱫᱚ ᱵᱟᱠᱚ ᱵᱷᱮᱡᱟ ᱵᱤᱱᱟ᱾ ᱟᱹᱵᱤᱱ ᱛᱮᱫ ᱛᱮᱫᱚ ᱱᱚᱰᱮ ᱫᱚ ᱜᱚᱵᱷᱚᱨᱱᱢᱮᱱᱴ ᱵᱟᱭ ᱵᱷᱮᱡᱟ ᱵᱤᱱᱟᱭ᱾ ᱟᱹᱵᱤᱱ ᱱᱩᱠᱤᱱ ᱫᱚ ᱪᱤᱴᱷᱤ ᱠᱤᱱ ᱚᱞ ᱠᱮᱜᱼᱟ ᱡᱮ ᱟᱞᱮ ᱱᱚᱝᱠᱟ ᱱᱚᱝᱠᱟᱱ ᱟᱹᱫᱤᱵᱟᱹᱥᱤ ᱠᱟᱱᱟᱞᱮ, ᱵᱷᱟᱨᱚᱛ ᱨᱮᱱ ᱤᱱᱰᱤᱡᱤᱱᱟᱥ ᱠᱟᱱᱟᱞᱮ, ᱟᱨ ᱱᱚᱰᱮᱱ ᱠᱚ ᱢᱩᱞ ᱱᱤᱵᱟᱥᱤ ᱠᱟᱱᱟᱞᱮ᱾ ᱟᱫᱚ ᱟᱞᱮ ᱚᱸᱰᱮ ᱠᱟᱛᱷᱟ ᱫᱚᱦᱚ ᱥᱟᱱᱟᱭᱮᱫ ᱞᱮᱭᱟ, ᱟᱞᱮ ᱚᱱᱟᱛᱮ ᱫᱟᱣ ᱮᱢᱟ ᱞᱮᱯᱮ, ᱤᱧ ᱢᱮᱢᱵᱟᱨ ᱚᱯᱷ ᱯᱟᱨᱞᱟᱢᱮᱱᱴ ᱠᱟᱹᱱᱟᱹᱧ᱾ ᱟᱫᱚ ᱚᱱᱠᱟᱛᱮ ᱩᱱᱠᱤᱱ ᱫᱚᱠᱚ ᱦᱚᱦᱚᱣᱟᱫ ᱠᱤᱱᱟ ᱥᱯᱮᱥᱟᱞ, ᱥᱚᱨᱠᱟᱨ ᱥᱮᱫ ᱠᱷᱚᱱ ᱫᱚ ᱵᱷᱮᱡᱟ ᱫᱚ ᱵᱟᱝ ᱦᱩᱭ ᱞᱮᱱᱟ᱾ ᱟᱨ ᱛᱮᱦᱮᱧ ᱦᱟᱹᱨᱤᱡ ᱟᱹᱰᱤ ᱱᱚᱣᱟ ᱦᱟᱦᱟᱲᱟ ᱠᱟᱛᱷᱟ ᱞᱤᱧ ᱞᱟᱹᱭᱟ, ᱫᱤᱥᱚᱢ ᱦᱚᱲ ᱠᱚ ᱟᱸᱡᱚᱢ ᱯᱮ ᱛᱟᱵᱚᱱ, ᱡᱮ ᱵᱷᱟᱨᱚᱛ ᱨᱮᱱ ᱡᱟᱦᱟᱸ ᱛᱤᱱᱟᱹᱜ ᱜᱮ ᱯᱨᱚᱫᱷᱟᱱ ᱢᱚᱱᱛᱨᱤ ᱠᱚ ᱛᱟᱦᱮᱸ ᱠᱟᱱᱟ, ᱤᱵᱷᱮᱱ ᱤᱱᱫᱤᱨᱟ ᱜᱟᱱᱫᱷᱤ ᱠᱷᱚᱱ ᱮᱦᱚᱵ ᱟᱠᱟᱱᱟ, ᱤᱱᱫᱤᱨᱟ ᱜᱟᱱᱫᱷᱤ ᱦᱚᱸᱭ ᱢᱮᱱ ᱟᱠᱟᱫᱼᱟᱭ ᱡᱮ ᱵᱷᱟᱨᱚᱛ ᱨᱮᱫᱚ ᱟᱹᱫᱤᱵᱟᱹᱥᱤ ᱵᱟᱹᱱᱩᱜ ᱠᱚᱣᱟᱱ᱾ ᱚᱱᱟ ᱛᱟᱭᱱᱚᱢ ᱨᱮᱱ ᱡᱟᱦᱟᱸ ᱛᱤᱱᱟᱹᱜ ᱜᱮ ᱯᱨᱚᱫᱷᱟᱱ ᱢᱚᱱᱛᱨᱤ ᱠᱚ ᱦᱩᱭᱮᱱᱟ, ᱥᱟᱱᱟᱢ ᱞᱮᱠᱟᱱ ᱯᱨᱚᱫᱷᱟᱱ ᱢᱚᱱᱛᱨᱤ ᱤᱭᱩᱮᱱᱳ ᱨᱮ ᱥᱮᱱᱚᱜ ᱟᱠᱚ ᱟᱨ ᱠᱚ ᱢᱮᱱᱟ ᱵᱷᱟᱨᱚᱛ ᱨᱮᱫᱚ ᱟᱹᱫᱤᱵᱟᱹᱥᱤ ᱵᱟᱹᱱᱩᱜ ᱠᱚᱣᱟᱱ᱾ ᱤᱱᱟᱹᱠᱷᱟᱱ ᱟᱹᱵᱤᱱ ᱵᱩᱡᱷᱟᱹᱣ ᱵᱤᱱ, ᱡᱩᱫᱤ ᱟᱹᱫᱤᱵᱟᱹᱥᱤ ᱜᱮ ᱵᱟᱹᱱᱩᱜ ᱠᱚᱣᱟ, ᱤᱱᱟᱹᱠᱷᱟᱱ ᱤᱱᱰᱤᱡᱤᱱᱟᱥ ᱡᱟᱦᱟᱸ ᱚᱫᱷᱤᱠᱟᱨ ᱢᱮᱱᱟᱜᱼᱟ, ᱡᱟᱦᱟᱸ ᱮᱜᱽᱨᱤᱢᱮᱱᱴ ᱦᱩᱭᱩᱜ ᱠᱟᱱᱟ, ᱚᱱᱟ ᱮᱜᱽᱨᱤᱢᱮᱱᱴ ᱨᱮ ᱱᱩᱠᱩ ᱵᱟᱠᱚ ᱥᱟᱭᱤᱱ ᱟᱠᱟᱫᱼᱟ᱾ ᱱᱩᱠᱩ ᱫᱚ ᱪᱮᱫ ᱪᱤᱠᱟ ᱟᱠᱟᱱᱟ? ᱱᱩᱠᱩ ᱫᱚ ᱢᱤᱫᱴᱤᱡ ᱠᱚ ᱥᱟᱭᱤᱱ ᱟᱠᱟᱫᱼᱟ ᱡᱮ ᱵᱷᱟᱨᱚᱛ ᱨᱮ ᱤᱱᱰᱤᱡᱤᱱᱟᱥ ᱯᱤᱯᱚᱞ ᱵᱟᱹᱱᱩᱜ ᱠᱚᱣᱟ, ᱚᱱᱟᱛᱮ 107, ᱢᱟᱱᱮ ᱟᱹᱵᱤᱱᱟᱜ ILO convention 107 ᱨᱮᱠᱚ ᱥᱟᱭᱤᱱ ᱟᱠᱟᱫᱼᱟ ᱱᱚᱰᱮᱱ ᱥᱚᱨᱠᱟᱨ ᱫᱚ᱾ ᱡᱟᱵᱠᱤ ᱟᱢᱮᱨᱤᱠᱟ ᱠᱚ, ᱠᱟᱱᱟᱰᱟ ᱠᱚ, ᱚᱥᱴᱨᱮᱞᱤᱭᱟ ᱠᱚ, ᱱᱩᱠᱩ ᱫᱚ 169 ᱨᱮᱠᱚ ᱥᱟᱭᱤᱱ ᱟᱠᱟᱫ ᱛᱮ ᱚᱸᱰᱮᱱ ᱠᱚ ᱟᱹᱫᱤᱵᱟᱹᱥᱤ ᱵᱟᱧᱪᱟᱣ ᱨᱮᱱᱟᱜ ᱩᱱᱠᱩ ᱫᱚᱠᱚ ᱠᱟᱹᱢᱤ ᱠᱟᱱᱟ᱾ ᱦᱮᱸ᱾ ᱟᱫᱚ ᱱᱚᱣᱟ ᱡᱤᱱᱤᱥ ᱟᱞᱮ ᱫᱚᱞᱮ ᱵᱟᱲᱟᱭ ᱟᱠᱟᱫᱼᱟ ᱡᱮ ᱱᱚᱣᱟ ᱥᱚᱨᱠᱟᱨ ᱚᱠᱟ ᱞᱮᱠᱟᱭ ᱟᱵᱚ ᱥᱟᱶ ᱵᱷᱮᱫᱽᱵᱷᱟᱣ ᱮᱫᱼᱟ᱾ ᱟᱫᱚ ᱚᱱᱟ ᱞᱟᱹᱜᱤᱫ ᱛᱮ ᱨᱟᱡᱽᱠᱩᱢᱟᱨ ᱨᱚᱛᱷ ᱱᱤᱭᱟᱹ ᱫᱷᱟᱣ ᱟᱹᱰᱤ ᱠᱮᱴᱮᱡ ᱮ ᱫᱚᱦᱚ ᱠᱮᱜᱼᱟ ᱠᱟᱛᱷᱟ, ᱟᱨ ᱚᱱᱟ ᱫᱚᱦᱚ ᱠᱮᱫ ᱛᱮ ᱵᱷᱟᱨᱚᱛ ᱨᱮᱱ ᱡᱟᱦᱟᱸ ᱛᱤᱱᱟᱹᱜ ᱜᱮ ᱱᱩᱠᱩ ᱢᱟᱱᱩᱣᱟᱫᱤ ᱵᱤᱪᱟᱨ ᱫᱷᱟᱨᱟ ᱦᱚᱲ ᱠᱚ ᱟᱹᱰᱤ ᱠᱚ ᱟᱹᱲᱤᱥᱟᱫᱮᱭᱟ ᱡᱮ ᱵᱟᱝ ᱱᱩᱭ ᱚᱸᱰᱮ ᱪᱟᱞᱟᱣ ᱮᱱᱟ, ᱥᱚᱨᱠᱟᱨᱮ ᱵᱚᱫᱱᱟᱢ ᱠᱮᱫᱮᱭᱟ, ᱵᱷᱟᱨᱚᱛ ᱮ ᱵᱚᱫᱱᱟᱢ ᱠᱮᱜᱼᱟ᱾ ᱟᱨᱮ, ᱵᱷᱟᱨᱚᱛ ᱢᱟᱱᱮ ᱟᱹᱫᱤᱵᱟᱹᱥᱤ ᱠᱟᱱᱟ᱾ ᱱᱚᱣᱟ ᱡᱤᱱᱤᱥ ᱩᱱᱠᱩ ᱵᱟᱝ ᱠᱚ, ᱱᱚᱣᱟ ᱦᱚᱲ ᱵᱟᱠᱚ ᱵᱩᱡᱷᱟᱹᱣ ᱦᱚᱪᱚ ᱟᱠᱚᱣᱟ, ᱚᱱᱟ ᱞᱟᱹᱜᱤᱫ ᱛᱮ ᱱᱩᱠᱩ ᱠᱚ ᱟᱹᱲᱤᱥᱚᱜ ᱠᱟᱱᱟ ᱡᱮ ᱵᱟᱝᱟ ᱨᱟᱡᱽᱠᱩᱢᱟᱨ ᱨᱚᱛᱷ ᱱᱩᱭ ᱫᱚ ᱵᱟᱹᱲᱤᱡ ᱠᱟᱛᱷᱟᱭ ᱢᱮᱱ ᱠᱮᱜᱼᱟᱭ, ᱚᱸᱰᱮ ᱵᱷᱟᱨᱚᱛ ᱨᱮᱱᱟᱜ ᱢᱟᱱ ᱥᱚᱢᱢᱟᱱᱮ ᱱᱚᱰᱮ ᱦᱨᱟᱥ ᱟᱠᱟᱫᱼᱟᱭ ᱭᱟ ᱠᱚᱢ ᱠᱮᱜᱼᱟᱭ, ᱱᱚᱝᱠᱟᱱᱟᱜ ᱟᱨᱳᱯ ᱠᱚ ᱞᱟᱜᱟᱣᱮᱜᱼᱟ᱾ ᱟᱫᱚ ᱠᱟᱛᱷᱟ ᱦᱩᱭᱩᱜ ᱠᱟᱱᱟ, ᱛᱮᱦᱮᱧ ᱦᱟᱹᱨᱤᱡ ᱟᱵᱚᱨᱮᱱ ᱯᱨᱚᱛᱤᱱᱤᱫᱷᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱦᱟᱸ ᱛᱤᱱᱟᱹᱜ ᱥᱤᱰᱩᱞ ᱴᱨᱟᱭᱤᱵ ᱠᱚ, ᱢᱟᱱᱮ 47ᱴᱤ ᱢᱮᱱᱟᱜ ᱠᱚᱣᱟ, 47 MPs ᱢᱮᱱᱟᱜ ᱠᱚᱣᱟ, ᱱᱩᱠᱩ ᱱᱤᱛᱚᱜ ᱦᱟᱹᱨᱤᱡ ᱟᱹᱫᱤᱵᱟᱹᱥᱤᱭᱟᱜ ᱦᱚᱠ ᱟᱹᱭᱫᱟᱹᱨᱤ ᱤᱫᱤ ᱠᱟᱛᱮ ᱚᱠᱟ ᱨᱮᱦᱚᱸ ᱠᱟᱛᱷᱟ ᱵᱟᱝ ᱠᱚ ᱫᱚᱦᱚᱭᱟ᱾ ᱯᱟᱨᱞᱟᱢᱮᱱᱴ ᱨᱮᱦᱚᱸ ᱵᱟᱠᱚ ᱫᱚᱦᱚᱭᱟ, ᱟᱨ UNO ᱢᱟ ᱡᱤᱞᱤᱧ ᱠᱟᱛᱷᱟ ᱠᱟᱱᱟ, ᱚᱸᱰᱮ ᱵᱟᱝ ᱠᱚ ᱥᱮᱱ ᱦᱚᱪᱚ ᱟᱠᱚᱣᱟ᱾ ᱤᱱᱟᱹᱠᱷᱟᱱ ᱨᱚᱲᱟᱭ ᱚᱠᱟ ᱠᱷᱚᱱ? ᱟᱨ ᱪᱟᱞᱟᱜ ᱡᱩᱫᱤ ᱠᱚ ᱵᱷᱮᱡᱟᱭᱟ, ᱤᱱᱟᱹᱠᱷᱟᱱ ᱩᱱᱤ ᱫᱚ ᱱᱚᱰᱮ ᱠᱷᱚᱱ ᱜᱮ ᱚᱞ ᱠᱟᱛᱮ ᱠᱚ ᱮᱢᱟᱭᱟ, ᱟᱢ ᱫᱚ ᱱᱚᱣᱟ ᱜᱮᱢ ᱨᱚᱲᱟ᱾ ᱟᱹᱫᱤᱵᱟᱹᱥᱤ ᱠᱚ ᱛᱮᱦᱮᱧ ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ, ᱡᱟᱵᱠᱤ ᱟᱹᱵᱤᱱᱟᱜ UN ᱡᱟᱦᱟᱸ ᱮᱜᱽᱨᱤᱢᱮᱱᱴ ᱢᱮᱱᱟᱜᱼᱟ, ᱚᱱᱟ ᱮᱜᱽᱨᱤᱢᱮᱱᱴ ᱨᱮᱫᱚ ᱟᱹᱫᱤᱵᱟᱹᱥᱤ ᱫᱚ ᱵᱤᱨ ᱵᱩᱨᱩ ᱠᱷᱚᱱ ᱵᱟᱢ ᱞᱟᱜᱟᱭᱮᱭᱟ᱾ ᱚᱱᱟ ᱞᱟᱹᱜᱤᱫ ᱛᱮ ᱱᱚᱣᱟ ᱯᱷᱚᱨᱮᱥᱴ ᱨᱟᱭᱤᱴ ᱮᱠᱴ ᱵᱮᱱᱟᱣ ᱮᱱᱟ᱾ ᱤᱱᱟᱹᱠᱷᱟᱱ ᱯᱷᱚᱨᱮᱥᱴ ᱠᱚᱱᱡᱟᱨᱵᱷᱮᱥᱚᱱ ᱮᱠᱴ ᱵᱮᱱᱟᱣ ᱠᱟᱛᱮ ᱟᱨᱦᱚᱸ ᱟᱵᱚ ᱟᱹᱫᱤᱵᱟᱹᱥᱤ ᱞᱟᱜᱟ ᱨᱮᱱᱟᱜ ᱱᱩᱠᱩ ᱠᱚ ᱠᱟᱹᱢᱤᱭᱮᱫᱟ᱾ ᱟᱨ ᱟᱵᱚᱨᱮᱱ ᱱᱚᱣᱟ ᱨᱮ MP ᱠᱚ ᱥᱟᱭᱤᱱᱮᱜᱼᱟ᱾ ᱤᱱᱟᱹ ᱛᱤᱱᱟᱹᱜ ᱦᱟᱦᱟᱲᱟ ᱠᱟᱛᱷᱟ ᱠᱟᱱᱟ᱾ ᱟᱫᱚ ᱱᱚᱣᱟ ᱡᱤᱱᱤᱥ ᱠᱚ ᱟᱵᱚ UNO ᱡᱟᱦᱟᱸ ᱛᱤᱱᱟᱹᱜ ᱜᱮ ᱱᱚᱣᱟ ᱮᱜᱽᱨᱤᱢᱮᱱᱴ ᱢᱮᱱᱟᱜᱼᱟ, ᱱᱚᱣᱟ ᱮᱜᱽᱨᱤᱢᱮᱱᱴ ᱟᱵᱚ ᱡᱟᱦᱟᱸ ᱛᱤᱱᱟᱹᱜ ᱫᱤᱱ ᱵᱟᱵᱚᱱ ᱵᱩᱡᱷᱟᱹᱣ ᱧᱟᱢᱟ, ᱟᱵᱚ ᱦᱚᱠ ᱟᱹᱭᱫᱟᱹᱨᱤ ᱫᱚ ᱵᱟᱵᱚᱱ ᱧᱟᱢᱟ᱾ ᱦᱚᱠ ᱟᱹᱭᱫᱟᱹᱨᱤ ᱟᱢᱮᱢ ᱵᱟᱲᱟᱭᱟ᱾ ᱟᱪᱪᱷᱟ, ᱨᱟᱡᱽᱠᱩᱢᱟᱨ ᱨᱚᱛᱷ ᱚᱸᱰᱮ ᱠᱷᱚᱱ ᱨᱩᱣᱟᱹᱲ ᱛᱟᱭᱚᱢ ᱟᱯᱮ ᱯᱮ ᱜᱟᱞᱢᱟᱨᱟᱣ ᱟᱠᱟᱫᱼᱟ, ᱚᱸᱰᱮ ᱪᱮᱫ ᱞᱮᱠᱟ ᱢᱤᱴᱤᱝ ᱦᱩᱭᱩᱜ ᱠᱟᱱᱟ, ᱪᱮᱫ ᱞᱮᱠᱟ ᱠᱚ ᱜᱟᱞᱢᱟᱨᱟᱣᱟ ᱟᱞᱟᱜᱽ ᱟᱞᱟᱜᱽ ᱫᱮᱥ ᱨᱮᱱ? ᱵᱟᱲᱟᱭᱚᱜ ᱠᱟᱱᱟ ᱫᱚ UNO ᱨᱮ 193ᱴᱤ ᱪᱮ ᱛᱤᱱᱟᱹᱜ ᱴᱤ ᱫᱮᱥ ᱢᱮᱥᱟ ᱢᱮᱱᱟᱜ ᱠᱚᱣᱟ᱾ ᱚᱱᱟ ᱛᱟᱭᱚᱢ ᱟᱯᱮ ᱜᱟᱞᱢᱟᱨᱟᱣ ᱦᱩᱭ ᱠᱟᱱᱟ ᱢᱤᱴᱤᱝ ᱛᱟᱭᱚᱢ? ᱦᱚᱸ᱾ ᱦᱮᱸ, 194 ᱫᱤᱥᱚᱢ ᱢᱮᱱᱟᱜᱼᱟ᱾ ᱦᱮᱸ, ᱦᱮᱸ᱾ ᱟᱫᱚ ᱚᱸᱰᱮ ᱚᱱᱟᱜᱮ ᱞᱟᱹᱭᱮᱜᱼᱟᱭ ᱡᱮ ᱚᱸᱰᱮ ᱫᱚ ᱱᱚᱣᱟ ᱜᱮᱠᱚ ᱜᱟᱯᱟᱞ ᱢᱟᱨᱟᱜᱼᱟ, ᱫᱤᱥᱚᱢ ᱨᱮᱱ ᱡᱟᱦᱟᱸ ᱛᱤᱱᱟᱹᱜ ᱜᱮ ᱢᱮᱢᱵᱟᱨ ᱠᱚ ᱪᱟᱞᱟᱜᱼᱟ, ᱩᱱᱠᱩ ᱟᱠᱚ ᱫᱤᱥᱚᱢ ᱨᱮᱱ ᱟᱹᱫᱤᱵᱟᱹᱥᱤ ᱠᱚᱣᱟᱜ ᱠᱟᱛᱷᱟ ᱠᱚ ᱫᱚᱦᱚᱭᱮᱜᱼᱟ, ᱠᱟᱛᱷᱟ ᱠᱚ ᱫᱚᱦᱚᱭᱮᱜᱼᱟ ᱡᱮ ᱪᱮᱫ ᱚᱸᱰᱮ ᱦᱩᱭᱩᱜ ᱠᱟᱱᱟ᱾ ᱞᱮᱠᱤᱱ ᱟᱵᱚ ᱵᱷᱟᱨᱚᱛ ᱠᱷᱚᱱ ᱡᱮ ᱡᱟᱦᱟᱸᱭ ᱠᱚ ᱪᱟᱞᱟᱜᱼᱟ, ᱛᱮᱦᱮᱧ ᱫᱷᱟᱹᱨᱤᱡ ᱨᱟᱡᱽᱠᱩᱢᱟᱨ ᱨᱚᱛᱷ ᱪᱷᱟᱰᱟ ᱠᱟᱛᱮ ᱚᱠᱚᱭ ᱦᱚᱸ ᱠᱟᱛᱷᱟ ᱵᱟᱠᱚ ᱫᱚᱦᱚᱭᱟ᱾ ᱱᱚᱣᱟ ᱜᱮ᱾ ᱟᱫᱚ ᱩᱱᱠᱩ ᱫᱚ ᱟᱠᱚ ᱫᱤᱥᱚᱢ ᱨᱮᱱ ᱦᱚᱲ ᱠᱚᱣᱟᱜ ᱡᱟᱞᱵᱟᱭᱩ ᱨᱮᱱᱟᱜ, ᱣᱟᱛᱟᱵᱚᱨᱚᱱ ᱨᱮᱱᱟᱜ, ᱵᱷᱟᱥᱟ ᱥᱚᱝᱥᱠᱨᱤᱛᱤ ᱵᱟᱧᱪᱟᱜ ᱨᱮᱱᱟᱜ, ᱱᱚᱣᱟ ᱠᱚᱨᱮᱱᱟᱜ ᱠᱚ ᱜᱟᱞᱢᱟᱨᱟᱣ ᱚᱸᱰᱮ ᱠᱚ ᱫᱚᱦᱚᱭᱮᱫᱼᱟ, ᱫᱟᱹᱵᱤᱭᱮᱫᱼᱟ ᱠᱚ ᱡᱮ ᱟᱞᱮᱭᱟᱜ ᱱᱚᱣᱟ ᱠᱚ, ᱱᱚᱣᱟ ᱠᱚ ᱵᱟᱝ ᱦᱩᱭᱩᱜ ᱠᱟᱱᱟ᱾ ᱞᱮᱠᱤᱱ ᱵᱷᱟᱨᱚᱛ ᱠᱷᱚᱱ ᱚᱠᱚᱭ ᱦᱚᱸ ᱵᱟᱝ ᱠᱚ ᱨᱚᱲ ᱞᱮᱫᱼᱟ ᱛᱮᱦᱮᱧ ᱦᱟᱹᱨᱤᱡ᱾ ᱛᱮᱦᱮᱧ ᱯᱨᱚᱛᱷᱚᱢ ᱵᱟᱨ ᱠᱚ ᱨᱚᱲ ᱠᱮᱜᱼᱟ, ᱨᱚᱲ ᱠᱮᱜᱼᱟ ᱠᱚ, ᱱᱚᱣᱟ ᱠᱚ ᱵᱟᱲᱟᱭ ᱠᱮᱜᱼᱟ ᱡᱮ ᱵᱷᱟᱨᱚᱛ ᱨᱮ 14 ᱠᱟᱨᱳᱲ ᱦᱚᱲ, ᱡᱟᱦᱟᱸ ᱡᱮ ᱟᱹᱫᱤᱵᱟᱹᱥᱤ ᱢᱩᱞ ᱦᱚᱲ ᱠᱟᱱᱟᱞᱮ, ᱱᱚᱰᱮᱱ ᱠᱚ ᱤᱱᱰᱤᱡᱤᱱᱟᱥ ᱠᱟᱱᱟᱞᱮ, ᱟᱞᱮ ᱢᱮᱱᱟᱜ ᱞᱮᱭᱟ ᱱᱩᱱᱟᱹᱜ ᱦᱚᱲ, ᱟᱞᱮᱭᱟᱜ ᱵᱷᱟᱥᱟ ᱢᱮᱱᱟᱜᱼᱟ, ᱟᱞᱮᱭᱟᱜ ᱫᱷᱚᱨᱚᱢ ᱢᱮᱱᱟᱜᱼᱟ, ᱟᱞᱮᱭᱟᱜ ᱥᱚᱝᱥᱠᱨᱤᱛᱤ ᱢᱮᱱᱟᱜᱼᱟ, ᱟᱞᱮᱭᱟᱜ ᱡᱟᱦᱟᱸ ᱛᱤᱱᱟᱹᱜ ᱜᱮ ᱵᱤᱨ ᱵᱩᱨᱩ ᱟᱞᱮ ᱜᱮᱞᱮ ᱵᱟᱧᱪᱟᱣ ᱟᱠᱟᱫᱼᱟ, ᱱᱚᱣᱟ ᱠᱟᱛᱷᱟ ᱟᱡ ᱮ ᱨᱚᱲ ᱫᱚᱦᱚ ᱠᱮᱜᱼᱟ᱾ ᱛᱚ ᱤᱱᱟᱹ ᱠᱷᱟᱱ ᱡᱟᱦᱟᱸ ᱛᱤᱱᱟᱹᱜ ᱜᱮ ᱱᱚᱰᱮ ᱟᱡᱟᱜ ᱱᱚᱣᱟ ᱢᱩᱞ ᱩᱫᱽᱫᱮᱥᱥᱚ ᱨᱮ ᱢᱮᱱᱟᱜᱼᱟ, UNO ᱨᱮ ᱯᱚᱨᱭᱟᱵᱚᱨᱚᱱ ᱨᱮᱱᱟᱜ ᱡᱟᱦᱟᱸ ᱛᱤᱱᱟᱹᱜ ᱢᱮᱱᱟᱜᱼᱟ ᱭᱳᱜᱽᱫᱟᱱ, ᱡᱚᱞᱵᱟᱭᱩ ᱯᱚᱨᱭᱟᱵᱚᱨᱚᱱ, ᱚᱱᱟ ᱨᱚᱠᱠᱷᱟ ᱞᱟᱹᱜᱤᱫ ᱫᱚ ᱟᱹᱫᱤᱵᱟᱹᱥᱤ ᱜᱮ ᱥᱚᱢᱩᱫᱟᱭ ᱜᱮ ᱱᱚᱣᱟ ᱨᱮ ᱥᱚᱪᱪᱷᱟᱢ ᱟᱠᱚ ᱢᱮᱱᱛᱮ ᱩᱱᱤ ᱠᱟᱛᱷᱟᱭ ᱫᱚᱦᱚ ᱠᱮᱜᱼᱟ᱾ ᱟᱨ ᱱᱚᱣᱟ ᱜᱮ ᱢᱮᱱᱟᱜᱼᱟ, ᱚᱱᱟ ᱞᱟᱹᱜᱤᱫ ᱥᱚᱢᱢᱟᱱ ᱠᱚ ᱮᱢᱟ ᱵᱚᱱ ᱠᱟᱱᱟ᱾ ᱡᱟᱦᱟᱸ ᱨᱮ ᱟᱹᱫᱤᱵᱟᱹᱥᱤ ᱢᱮᱱᱟᱜ ᱠᱚᱣᱟ, ᱚᱸᱰᱮ ᱜᱮ ᱵᱩᱨᱩ ᱢᱮᱱᱟᱜᱼᱟ, ᱟᱨ ᱚᱸᱰᱮᱱᱟᱜ ᱜᱮ ᱯᱚᱨᱭᱟᱵᱚᱨᱚᱱ ᱵᱮᱥ ᱢᱮᱱᱟᱜᱼᱟ᱾ ᱟᱫᱚ ᱫᱩᱱᱤᱭᱟᱹ ᱛᱮᱦᱮᱧ ᱚᱠᱥᱤᱡᱮᱱ ᱠᱚᱢᱚᱜ ᱠᱟᱱᱟ, ᱯᱚᱨᱭᱟᱵᱚᱨᱚᱱ ᱠᱷᱟᱨᱟᱯᱚᱜ ᱠᱟᱱᱟ᱾ ᱟᱫᱚ ᱚᱱᱟ ᱞᱟᱹᱜᱤᱫ ᱛᱮ ᱢᱮᱱᱮᱫᱼᱟ ᱠᱚ, ᱫᱩᱱᱤᱭᱟᱹ ᱡᱩᱫᱤ ᱥᱟᱱᱛᱤ ᱟᱨ ᱯᱚᱨᱭᱟᱵᱚᱨᱚᱱ ᱥᱩᱫᱽᱫᱷ ᱫᱚᱦᱚ ᱥᱟᱱᱟᱭᱮᱫ ᱵᱚᱱᱟ, ᱤᱱᱟᱹ ᱠᱷᱟᱱ ᱫᱚ ᱟᱹᱫᱤᱵᱟᱹᱥᱤ ᱜᱮ ᱵᱟᱧᱪᱟᱣ ᱦᱩᱭᱩᱜᱼᱟ, ᱩᱱᱠᱩ ᱮᱱᱟᱝ ᱵᱤᱨ ᱵᱩᱨᱩ ᱠᱚ ᱵᱟᱧᱪᱟᱣ ᱫᱟᱲᱮᱭᱟᱜᱼᱟ᱾ ᱱᱚᱣᱟ ᱠᱟᱛᱷᱟ ᱟᱡ ᱮ ᱨᱚᱲ ᱠᱮᱜᱼᱟ᱾ ᱟᱫᱚ ᱱᱚᱝᱠᱟᱱᱟᱜ ᱠᱟᱛᱷᱟ ᱠᱟᱱᱟ᱾ ᱟᱫᱚ ᱟᱵᱚ ᱱᱚᱣᱟ ᱟᱵᱚᱨᱮᱱ ᱱᱤᱛᱚᱜᱟᱜ ᱡᱮᱱᱟᱨᱮᱥᱚᱱ ᱨᱮ ᱡᱩᱣᱟᱹᱱ ᱠᱚᱲᱟ ᱠᱚ, ᱯᱟᱲᱦᱟᱜ ᱠᱚᱲᱟ ᱠᱩᱲᱤ ᱠᱚ ᱱᱚᱣᱟ ᱠᱟᱛᱷᱟ ᱠᱚ ᱵᱟᱝ ᱠᱚ ᱵᱟᱲᱟᱭᱟ᱾ UNO ᱨᱮᱱᱟᱜ ᱡᱟᱦᱟᱸ ᱛᱤᱱᱟᱹᱜ UNDRIP agreement ᱢᱮᱱᱟᱜᱼᱟ, ᱱᱚᱣᱟ ᱡᱤᱱᱤᱥ ᱵᱟᱝ ᱠᱚ ᱵᱟᱲᱟᱭᱟ᱾ ᱟᱫᱚ ᱱᱚᱣᱟ ᱠᱚ ᱵᱟᱲᱟᱭ ᱞᱟᱹᱜᱤᱫ ᱛᱮ ᱱᱤᱛᱚᱜ ᱫᱚ ᱜᱩᱜᱚᱞ ᱦᱮᱡ ᱟᱠᱟᱱᱟ, ᱜᱩᱜᱚᱞ ᱨᱮ ᱟᱢᱮᱢ ᱠᱩᱞᱤ ᱫᱟᱲᱮᱭᱟᱭᱟ, ᱡᱮᱛᱮᱭᱟᱜ ᱮᱢ ᱧᱟᱢᱟ᱾ ᱟᱫᱚ ᱯᱟᱲᱦᱟᱣ ᱵᱟᱠᱚ ᱯᱟᱲᱦᱟᱜᱼᱟ᱾ ᱢᱤᱫ ᱦᱚᱲᱮ ᱨᱤᱥᱟᱨᱪ ᱠᱷᱟᱱ ᱫᱚ ᱱᱚᱣᱟ ᱪᱮᱫ ᱠᱟᱱᱟ, ᱪᱮᱫ ᱢᱮᱱᱛᱮ ᱥᱚᱸᱜᱮ ᱵᱟᱲᱟᱭ ᱫᱟᱲᱮᱭᱟᱜᱼᱟᱭ ᱫᱩᱲᱩᱵ ᱠᱟᱛᱮ 10-15 ᱢᱤᱱᱤᱴ ᱨᱮᱱᱟᱜ ᱠᱟᱛᱷᱟ᱾ ᱟᱪᱪᱷᱟ, ᱱᱚᱣᱟ ᱡᱮ 64 ᱨᱮᱡᱩᱞᱮᱥᱚᱱ ᱚᱸᱰᱮ ᱡᱟᱦᱟᱸ ᱠᱚ ᱯᱟᱨᱤᱛ ᱟᱠᱟᱫ ᱵᱤᱱ ᱢᱮᱱᱮᱜᱼᱟ, ᱚᱱᱟ ᱯᱮᱥᱟ ᱠᱟᱹᱱᱩᱱ ᱨᱮ ᱚᱠᱟ ᱞᱮᱠᱟ ᱧᱮᱞᱚᱜ ᱠᱟᱱᱟ? ᱢᱟᱱᱮ ᱚᱠᱟ ᱞᱮᱠᱟ ᱠᱚ ᱞᱟᱹᱜᱩᱭᱟ? ᱟᱞᱮ ᱳᱰᱤᱥᱟ ᱨᱮᱱᱟᱜ ᱢᱟ ᱪᱮᱫ ᱦᱚᱸ ᱴᱷᱤᱠᱟᱹᱱ ᱵᱟᱹᱱᱩᱜᱼᱟ, ᱟᱯᱮ ᱡᱷᱟᱲᱠᱷᱚᱸᱰ ᱨᱮᱱᱟᱜ ᱜᱮ ᱱᱟᱦᱟᱜ ᱵᱤᱱ ᱢᱮᱱᱮᱜᱼᱟ᱾ ᱫᱮᱠᱷᱚ, ᱚᱱᱟ ᱫᱚ ᱢᱤᱫᱴᱤᱡ ᱦᱩᱭᱩᱜ ᱠᱟᱱᱟ ᱛᱚ ᱚᱞ ᱛᱚᱞ, ᱚᱱᱟ ᱚᱞ ᱛᱩᱢᱟᱹᱞ ᱦᱩᱭᱩᱜᱼᱟ, ᱚᱞ ᱨᱟᱠᱟᱵ ᱦᱩᱭᱩᱜᱼᱟ᱾ ᱡᱟᱵ ᱛᱟᱠ ᱚᱞ ᱵᱟᱭ ᱨᱟᱠᱟᱵᱚᱜᱼᱟ, ᱤᱱᱟᱹᱠᱷᱟᱱ ᱟᱹᱵᱤᱱᱟᱜ ᱚᱱᱟ ᱢᱤᱫᱴᱤᱡ, ᱚᱱᱟ ᱧᱮᱞ ᱵᱟᱭ ᱧᱮᱞ ᱧᱟᱢᱚᱜᱼᱟ ᱛᱚ᱾ ᱟᱭᱤᱱ ᱫᱚ ᱱᱚᱝᱠᱟ ᱛᱚ ᱚᱞ ᱫᱚᱦᱚᱜᱼᱟ, ᱟᱨ ᱱᱚᱝᱠᱟ ᱫᱚ ᱢᱩ ᱡᱟᱵᱟᱱᱤ ᱛᱮᱫᱚ ᱟᱭᱤᱱ ᱫᱚ ᱟᱹᱵᱤᱱ ᱠᱳᱨᱴ ᱨᱮ ᱪᱤᱠᱟ ᱵᱤᱱ ᱞᱟᱹᱭᱟ ᱡᱮ ᱤᱧᱟᱹᱜ ᱫᱚ ᱱᱚᱣᱟ ᱚᱫᱷᱤᱠᱟᱨ ᱢᱮᱱᱟᱜᱼᱟ ᱢᱮᱱᱛᱮ? ᱯᱨᱚᱥᱟᱥᱚᱱ ᱪᱤᱠᱟᱭ ᱮᱢᱟ ᱵᱤᱱᱟᱭ ᱟᱹᱵᱤᱱᱟᱜ ᱱᱚᱣᱟ, ᱟᱹᱵᱤᱱ ᱫᱚ ᱱᱚᱣᱟ ᱫᱚᱨᱠᱟᱨᱚᱜ ᱠᱟᱱᱟ ᱵᱤᱱ, ᱱᱚᱣᱟ ᱵᱤᱱ ᱛᱮᱛᱟᱝ ᱨᱮᱸᱜᱮᱡ ᱵᱮᱱᱟ ᱢᱮᱱᱛᱮ᱾ ᱟᱫᱚ ᱚᱱᱟ ᱫᱚ ᱴᱷᱤᱠᱟᱹᱜᱼᱟ, ᱚᱱᱟ ᱯᱩᱨᱟᱹ ᱢᱤᱫᱴᱤᱡ ᱜᱟᱭᱤᱰᱞᱟᱭᱤᱱ ᱛᱟᱦᱮᱱᱟ ᱡᱮ ᱟᱹᱫᱤᱵᱟᱹᱥᱤ ᱠᱚᱫᱚ ᱟᱫᱚ ᱱᱚᱣᱟ ᱱᱚᱣᱟ ᱟᱢ ᱵᱟᱢ ᱵᱷᱟᱭᱳᱞᱮᱥᱚᱱ ᱫᱟᱲᱮᱭᱟᱜᱼᱟ᱾ ᱤᱱᱟᱹᱠᱷᱟᱱ ᱟᱞᱮ ᱫᱚ ᱱᱚᱰᱮ ᱫᱚ ᱱᱟᱦᱟᱜ ᱚᱱᱟ ᱯᱮᱥᱟ ᱨᱩᱞᱥ ᱦᱮᱡ ᱮᱱᱟ, ᱱᱤᱭᱚᱢᱟᱵᱚᱞᱤ ᱦᱮᱡ ᱮᱱᱟ, 2025 ᱨᱮ ᱵᱮᱱᱟᱣ ᱮᱱᱟ, 26 ᱨᱮ ᱞᱟᱹᱜᱩᱭᱮᱱᱟ᱾ ᱟᱨ ᱚᱱᱟ ᱛᱮᱦᱮᱧ ᱟᱹᱣᱨᱤ ᱪᱮᱫᱚᱜ ᱵᱷᱳᱨ ᱱᱟᱦᱟᱜ ᱚᱱᱟ ᱨᱮᱱᱟᱜ ᱞᱟᱵᱷ ᱟᱞᱮ ᱦᱚᱸ ᱵᱟᱞᱮ ᱧᱟᱢᱟ᱾ ᱟᱨ ᱱᱤᱛᱚᱜ ᱦᱟᱹᱨᱤᱡ ᱱᱟᱦᱟᱜ ᱚᱱᱮ ᱞᱤᱧ ᱞᱟᱹᱭᱟ, 98% ᱭᱟ 95% ᱦᱚᱲ ᱱᱤᱛᱚᱜ ᱦᱚᱸ ᱯᱮᱥᱟ ᱨᱮᱱᱟᱜ ᱟᱞᱮ ᱦᱚᱸ ᱵᱟᱞᱮ ᱵᱟᱲᱟᱭᱟ᱾ ᱟᱞᱮ ᱠᱚᱛᱚ ᱜᱟᱱ ᱦᱚᱲ ᱞᱮ ᱵᱟᱲᱟᱭᱟ, ᱞᱮᱠᱤᱱ ᱞᱟᱜᱽᱵᱷᱟᱜᱽ 95% ᱦᱚᱲ ᱯᱮᱥᱟ ᱨᱩᱞᱥ ᱦᱮᱡ ᱟᱠᱟᱱᱟ, ᱚᱱᱟ ᱨᱮ ᱪᱮᱫ ᱚᱫᱷᱤᱠᱟᱨ ᱢᱮᱱᱟᱜᱼᱟ, ᱱᱚᱣᱟ ᱫᱚ ᱵᱟᱝ ᱠᱚ ᱵᱟᱲᱟᱭᱟ᱾ ᱡᱟᱦᱟᱸ ᱠᱷᱟᱹᱛᱤᱨ ᱛᱮ ᱛᱮᱦᱮᱧ ᱟᱵᱚᱣᱟᱜ ᱟᱹᱛᱩ ᱚᱲᱟᱜ ᱨᱮ ᱡᱟᱦᱟᱸ ᱜᱮ ᱱᱮᱭᱟᱣ ᱠᱷᱟᱹᱯᱟᱹᱨᱤ ᱦᱩᱭᱩᱜ ᱠᱟᱱᱟ, ᱢᱟᱹᱡᱷᱤ ᱠᱚ ᱮᱸᱜᱟᱛᱮ ᱛᱷᱟᱱᱟ ᱠᱚ ᱵᱷᱮᱡᱟ ᱠᱟᱜ ᱠᱟᱱᱟ ᱠᱮᱥ, ᱡᱟᱵᱠᱤ 14ᱴᱤ BNS ᱫᱷᱟᱨᱟ ᱨᱮᱱᱟᱜ ᱫᱟᱲᱮ ᱮᱢ ᱟᱠᱟᱣᱟᱫᱮᱭᱟ, ᱢᱮᱡᱤᱥᱴᱨᱮᱴ ᱯᱟᱣᱟᱨ, ᱚᱱᱟ ᱵᱟᱭ ᱵᱟᱲᱟᱭᱟ᱾ ᱟᱞᱮ ᱟᱹᱰᱤ ᱫᱷᱟᱣ ᱠᱚ ᱠᱮᱥ ᱟᱠᱟᱣᱟᱫ ᱞᱮᱭᱟ, ᱢᱟᱹᱡᱷᱤ ᱠᱚ ᱠᱮᱥᱟ᱾ ᱟᱢ ᱡᱩᱫᱤ ᱟᱹᱭᱤᱱ ᱨᱮᱱᱟᱜ ᱰᱷᱮᱨᱮᱢ ᱠᱟᱛᱷᱟᱭᱟ, ᱢᱟᱹᱡᱷᱤ ᱮᱸᱜᱟᱛᱮ ᱛᱷᱟᱱᱟ ᱣᱟᱞᱟ ᱚᱞ ᱠᱟᱛᱮ ᱮᱢᱟᱭᱟ ᱡᱮ ᱱᱩᱭ ᱚᱱᱠᱟ ᱱᱚᱝᱠᱟᱭᱮᱫᱼᱟᱭ᱾ ᱟᱫᱚ ᱤᱱᱟᱹ ᱠᱷᱟᱱ ᱠᱳᱨᱴ ᱩᱱᱤ ᱢᱟᱭ ᱵᱷᱮᱡᱟ ᱠᱟᱜᱼᱟᱭ ᱥᱤᱫᱷᱟᱹ ᱛᱷᱟᱱᱟ ᱣᱟᱞᱟ ᱢᱟ᱾ ᱟᱫᱚ ᱛᱷᱟᱱᱟ ᱣᱟᱞᱟ ᱩᱱᱤ ᱢᱟ ᱡᱮᱱᱟᱨᱮᱞ ᱞᱚ ᱛᱮ ᱪᱟᱞᱟᱜᱼᱟᱭ ᱛᱚ᱾ ᱤᱱᱟᱹ ᱛᱷᱟᱱᱟ ᱣᱟᱞᱟ ᱚᱠᱚᱭ ᱞᱟᱹᱭ ᱟᱭᱟᱭ? ᱛᱷᱟᱱᱟ ᱣᱟᱞᱟ ᱤᱱᱟᱹ ᱠᱷᱟᱱ ᱩᱠᱤᱞ ᱮ ᱞᱟᱹᱞᱟᱹᱭ ᱟᱭᱟ᱾ ᱩᱠᱤᱞ ᱦᱚᱸ ᱡᱩᱫᱤ ᱵᱟᱭ ᱵᱟᱲᱟᱭ ᱠᱟᱜᱼᱟᱭ, ᱮᱱᱠᱷᱟᱱ ᱢᱟ ᱦᱟᱨᱟᱜᱼᱟ, ᱥᱟᱡᱟᱜ ᱟᱢᱟᱢ᱾ ᱟᱫᱚ ᱱᱚᱣᱟ ᱡᱤᱱᱤᱥ ᱠᱚ ᱟᱵᱚ ᱡᱟᱦᱟᱸ ᱛᱤᱱᱟᱹᱜ ᱵᱟᱹᱵᱤᱱ ᱧᱮᱞᱟ, ᱵᱟᱹᱵᱤᱱ ᱧᱮᱞ ᱵᱷᱳᱨ ᱫᱚ ᱩᱱ ᱱᱮᱭᱟᱭ ᱵᱟᱹᱵᱤᱱ ᱧᱟᱢᱟ, ᱠᱚᱭ ᱵᱟᱹᱵᱤᱱ ᱠᱚᱠᱚᱭ ᱫᱟᱲᱮᱭᱟᱜᱼᱟ᱾ ᱟᱫᱚ ᱱᱤᱛᱚᱜ ᱟᱞᱮ ᱫᱚᱞᱮ ᱵᱟᱲᱟᱭᱟ, ᱟᱹᱞᱤᱧ ᱞᱤᱧ ᱞᱟᱹᱭ ᱟᱠᱚ ᱠᱟᱱᱟ, ᱜᱚᱴᱟ ᱞᱤᱧ ᱞᱟᱹᱭ ᱟᱠᱚ ᱠᱟᱱᱟ ᱡᱮ ᱟᱵᱚᱣᱟᱜ ᱱᱚᱣᱟ ᱱᱚᱣᱟ ᱚᱫᱷᱤᱠᱟᱨ ᱢᱮᱱᱟᱜᱼᱟ, ᱱᱚᱝᱠᱟ ᱠᱚ ᱧᱟᱢᱟ ᱚᱫᱷᱤᱠᱟᱨ, ᱟᱨ ᱱᱚᱝᱠᱟ ᱢᱮᱱ ᱦᱩᱭᱩᱜᱼᱟ, ᱱᱚᱝᱠᱟ ᱨᱚᱲ ᱦᱩᱭᱩᱜᱼᱟ, ᱱᱚᱝᱠᱟ ᱚᱞ ᱦᱩᱭᱩᱜᱼᱟ, ᱱᱚᱝᱠᱟ ᱛᱟᱦᱮᱸ ᱦᱩᱭᱩᱜᱼᱟ, ᱚᱱᱟ ᱡᱮᱛᱮᱭᱟᱜ ᱚᱱᱟ ᱥᱤᱥᱴᱮᱢ ᱢᱮᱱᱟᱜᱼᱟ᱾ ᱟᱫᱚ ᱚᱱᱟ ᱡᱟᱵ ᱛᱟᱠ ᱟᱵᱚ ᱡᱩᱫᱤ ᱚᱱᱟ ᱵᱟᱵᱚᱱ ᱯᱷᱚᱞᱳᱭᱟ, ᱩᱱ ᱵᱷᱳᱨ ᱫᱚ ᱟᱹᱵᱤᱱ ᱚᱫᱷᱤᱠᱟᱨ ᱵᱟᱹᱵᱤᱱ ᱧᱟᱢᱟ᱾ ᱯᱷᱚᱞᱳ ᱦᱩᱭᱩᱜᱼᱟ, ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱚᱱᱟ ᱟᱹᱵᱤᱱ ᱵᱟᱲᱟᱭ ᱠᱟᱛᱮ ᱯᱷᱚᱞᱳ ᱦᱩᱭᱩᱜᱼᱟ᱾ ᱱᱚᱝᱠᱟ ᱟᱠᱟᱱᱟ᱾ ᱟᱪᱪᱷᱟ, ᱱᱚᱜᱼᱚᱭ ᱡᱮ ᱱᱤᱛᱚᱝ ᱡᱟᱦᱟᱸ ᱞᱮᱠᱟ ᱱᱚᱣᱟ ᱟᱹᱫᱤᱵᱟᱹᱥᱤ ᱢᱟᱦᱟ ᱢᱟᱱᱟᱣ ᱧᱮᱞᱚᱜᱚᱜ ᱠᱟᱱᱟ, ᱦᱮᱸ ᱡᱮ ᱢᱤᱫᱴᱟᱝ ᱨᱟᱹᱥᱠᱟᱹ ᱥᱟᱛᱞᱟᱜ ᱜᱮ, ᱢᱟᱱᱮ ᱮᱱᱮᱡ ᱥᱮᱨᱮᱧ ᱠᱟᱛᱮ ᱟᱹᱰᱤ ᱫᱷᱩᱢᱫᱷᱟᱢ ᱛᱮ ᱯᱩᱨᱟᱹ ᱯᱟᱨᱟᱵᱽ ᱞᱮᱠᱟ ᱠᱚ ᱢᱟᱱᱟᱣᱮᱫᱼᱟ ᱢᱤᱫᱴᱟᱝ᱾ ᱦᱮᱸ ᱡᱮ ᱱᱚᱣᱟ ᱫᱚ ᱯᱟᱨᱟᱵᱽ ᱞᱮᱠᱟ ᱢᱟᱱᱟᱣ ᱫᱚᱨᱠᱟᱨ ᱠᱟᱱᱟ ᱥᱮ ᱪᱮᱫ ᱞᱮᱠᱟ ᱱᱚᱣᱟ ᱢᱟᱱᱟᱣ ᱫᱚᱨᱠᱟᱨ ᱠᱟᱱᱟ? ᱦᱮᱸ, ᱱᱚᱣᱟ ᱫᱚ ᱯᱟᱨᱟᱵᱽ ᱞᱮᱠᱟ ᱢᱟᱱᱟᱣ ᱫᱚᱨᱠᱟᱨ ᱜᱮ, ᱪᱮᱫᱟᱜ ᱥᱮ ᱫᱩᱱᱤᱭᱟᱹ ᱨᱮ, ᱢᱟᱱᱮ, UNO ᱫᱚ ᱠᱮᱵᱚᱞ ᱟᱹᱫᱤᱵᱟᱹᱥᱤ ᱫᱤᱵᱚᱥ ᱜᱮ ᱜᱷᱳᱥᱤᱛ ᱟᱠᱟᱫ᱾ UNO, ᱵᱩᱡᱷᱟᱹᱣ ᱵᱤᱱ, ᱣᱟᱨᱞᱰ ᱨᱮᱱᱟᱜ 94 ᱫᱤᱥᱚᱢ ᱨᱤᱱ ᱟᱹᱫᱤᱵᱟᱹᱥᱤ ᱠᱚ ᱢᱟᱱᱚᱛ ᱟᱨ ᱥᱚᱢᱢᱟᱱ ᱮᱢ ᱞᱟᱹᱜᱤᱫ ᱛᱮ ᱢᱤᱫ ᱫᱤᱱ 9 ᱟᱜᱚᱥᱴ ᱦᱤᱞᱳᱜ ᱜᱷᱳᱥᱱᱟ ᱟᱠᱟᱫ ᱟᱠᱚ ᱡᱮ ᱮᱱᱮ ᱦᱤᱞᱳᱜ ᱫᱚ ᱟᱹᱫᱤᱵᱟᱹᱥᱤ ᱠᱮ ᱮᱱᱮ ᱦᱤᱞᱳᱜ ᱪᱷᱩᱴᱤ ᱦᱩᱭᱩᱜ ᱫᱚᱨᱠᱟᱨ, ᱩᱱᱠᱩ ᱠᱮ ᱮᱱᱮ ᱦᱤᱞᱳᱜ ᱥᱟᱨᱦᱟᱣ ᱫᱚᱨᱠᱟᱨ᱾ ᱞᱮᱠᱤᱱ ᱟᱵᱚ ᱛᱮᱦᱮᱧ ᱚᱠᱚᱭ ᱥᱟᱨᱦᱟᱣᱮᱫ ᱵᱚᱱᱟᱭ? ᱟᱨᱮ, ᱫᱤᱥᱚᱢ ᱟᱵᱚᱣᱟᱜ ᱠᱟᱱᱟ᱾ ᱛᱮᱦᱮᱧ ᱫᱤᱥᱚᱢ ᱟᱵᱚᱣᱟᱜ ᱠᱟᱱᱟ, ᱵᱤᱨ ᱵᱩᱨᱩ ᱟᱵᱚ ᱵᱚᱱ ᱵᱟᱧᱪᱟᱣ ᱟᱠᱟᱜᱼᱟ, ᱢᱤᱱᱟᱨᱟᱞᱥ ᱟᱵᱚ ᱵᱚᱱ ᱵᱟᱧᱪᱟᱣ ᱟᱠᱟᱜᱼᱟ᱾ ᱛᱮᱦᱮᱧ ᱡᱟᱦᱟᱸ ᱨᱮ ᱟᱹᱫᱤᱵᱟᱹᱥᱤ ᱢᱮᱱᱟᱜ ᱠᱚᱣᱟ, ᱚᱸᱰᱮ ᱜᱮ ᱢᱤᱱᱟᱨᱟᱞᱥ ᱢᱮᱱᱟᱜ ᱫᱚ᱾ ᱤᱱᱟᱹᱠᱷᱟᱱ ᱟᱹᱫᱤᱵᱟᱹᱥᱤ ᱠᱮ ᱢᱮᱱᱮᱜᱼᱟ, ᱢᱟᱱᱚᱛ ᱮᱢᱟᱭ ᱢᱮ᱾ ᱞᱮᱠᱤᱱ ᱚᱠᱟᱨᱮ ᱢᱟᱹᱱ ᱠᱚ ᱮᱢᱟ ᱵᱤᱱ ᱠᱟᱱᱟ? ᱢᱟᱹᱱ ᱮ ᱮᱢᱟ ᱵᱤᱱ ᱠᱟᱱᱟ ᱥᱚᱨᱠᱟᱨ, ᱪᱮ ᱟᱹᱵᱤᱱ ᱮᱴᱟᱜ ᱡᱟᱹᱛᱮ ᱮᱢᱟ ᱵᱤᱱ ᱠᱟᱱᱟ? ᱤᱱᱟᱹᱠᱷᱟᱱ ᱟᱹᱵᱤᱱ ᱫᱚ ᱢᱟᱹᱱ ᱧᱟᱢ ᱞᱟᱹᱜᱤᱫ ᱛᱮ ᱡᱩᱢᱤᱫ ᱦᱩᱭᱩᱜᱼᱟ᱾ ᱤᱱᱟᱹᱠᱷᱟᱱ ᱟᱹᱵᱤᱱ ᱡᱩᱢᱤᱫ ᱜᱮ ᱵᱟᱹᱵᱤᱱ ᱡᱩᱢᱤᱫᱚᱜᱼᱟ᱾ ᱫᱤᱠᱩ ᱢᱟ ᱱᱚᱣᱟ ᱜᱮᱠᱚ ᱢᱮᱱᱟ ᱛᱚ, ᱡᱮ ᱱᱩᱠᱩ ᱡᱩᱢᱤᱫ ᱦᱚᱪᱚ ᱟᱠᱟᱫ ᱠᱚ ᱠᱷᱟᱱ ᱫᱚ ᱟᱵᱚ ᱡᱮᱛᱮ ᱠᱚ ᱨᱮᱡ ᱪᱷᱟᱰᱟ ᱵᱚᱱᱟ᱾ ᱟᱫᱚ ᱚᱱᱟᱛᱮ ᱟᱵᱚ ᱵᱟᱝ ᱡᱩᱢᱤᱫ ᱞᱟᱹᱜᱤᱫ ᱛᱮ ᱩᱱᱠᱩ ᱱᱟᱱᱟ ᱦᱩᱱᱟᱹᱨᱟᱜ ᱯᱨᱚᱪᱟᱨ ᱟᱠᱚ, ᱱᱚᱣᱟ ᱫᱚ ᱟᱹᱫᱤᱵᱟᱹᱥᱤ ᱫᱤᱵᱚᱥ ᱫᱚ ᱵᱟᱝᱟ, ᱱᱚᱣᱟ ᱫᱚ ᱵᱚᱱᱵᱟᱥᱤ ᱫᱤᱵᱚᱥ ᱠᱚ ᱢᱮᱱᱟ᱾ ᱵᱚᱱᱵᱟᱥᱤ ᱫᱤᱵᱚᱥ ᱟᱹᱵᱤᱱᱟ ᱠᱚ᱾ ᱤᱱᱟᱹᱠᱷᱟᱱ ᱱᱚᱜᱼᱚᱭ ᱡᱮ ᱠᱚ ᱰᱟᱭᱵᱷᱟᱨᱴ ᱟᱵᱚᱣᱟᱜ ᱚᱫᱷᱤᱠᱟᱨ, ᱚᱱᱟ ᱮᱴᱟᱜ ᱵᱷᱟᱥᱟ, ᱮᱴᱟᱜ ᱚᱱᱟ ᱢᱟᱱᱮ ᱠᱚ ᱚᱰᱚᱠᱮᱜᱼᱟ᱾ ᱡᱚᱵᱠᱤ ᱤᱱᱰᱤᱡᱤᱱᱟᱥ ᱢᱟᱱᱮ ᱢᱩᱞ, ᱢᱩᱞ ᱦᱚᱲᱟᱜ ᱫᱤᱵᱚᱥ ᱠᱟᱱᱟ, ᱟᱹᱫᱤᱵᱟᱹᱥᱤ ᱠᱚᱣᱟᱜ, ᱡᱟᱦᱟᱸᱭ ᱡᱮ ᱥᱮᱫᱟᱭ ᱠᱷᱚᱱ ᱡᱟᱦᱟᱸᱭ ᱡᱮ ᱱᱚᱣᱟ ᱫᱷᱟᱹᱨᱛᱤ ᱨᱮᱱ ᱯᱨᱚᱛᱷᱚᱢ ᱢᱟᱱᱣᱟ ᱠᱚᱣᱟᱜ, ᱩᱱᱠᱩ ᱠᱚ ᱥᱚᱢᱢᱟᱱ ᱮᱢ ᱞᱟᱹᱜᱤᱫ ᱛᱮ ᱱᱚᱣᱟ ᱫᱤᱱ ᱫᱚ ᱴᱷᱟᱹᱣᱠᱟᱹ ᱟᱠᱟᱱᱟ᱾ ᱚᱱᱟ ᱫᱤᱱ ᱠᱟᱱᱟ᱾ ᱤᱱᱟᱹᱠᱷᱟᱱ ᱱᱚᱣᱟ ᱫᱚ ᱯᱟᱨᱟᱵᱽ ᱞᱮᱠᱟ ᱦᱩᱱᱟᱹᱝ ᱢᱟᱱᱟᱣ ᱫᱚᱨᱠᱟᱨ ᱠᱟᱱᱟ ᱯᱩᱨᱟᱹ᱾ ᱮᱱᱮ ᱦᱤᱞᱳᱜ ᱫᱚ ᱡᱮᱛᱮ ᱦᱚᱲ ᱚᱰᱚᱠᱚᱜ ᱫᱚᱨᱠᱟᱨ ᱠᱟᱱᱟ, ᱯᱟᱹᱴᱤ ᱥᱟᱹᱴᱤ ᱵᱟᱝ ᱧᱮᱞ ᱠᱟᱛᱮ᱾ ᱞᱮᱠᱤᱱ ᱟᱵᱚ ᱛᱮᱦᱮᱧ ᱚᱱᱟ ᱯᱟᱹᱴᱤ ᱥᱟᱹᱴᱤ ᱨᱮᱵᱚᱱ ᱦᱟᱹᱴᱤᱧ ᱟᱠᱟᱱᱟ, ᱥᱚᱝᱜᱚᱴᱷᱚᱱ ᱨᱮᱵᱚᱱ ᱦᱟᱹᱴᱤᱧ ᱟᱠᱟᱱᱟ, ᱵᱟᱵᱚᱱ ᱚᱰᱚᱠᱚᱜᱼᱟ᱾ ᱴᱷᱤᱠ ᱜᱮᱭᱟ, ᱚᱱᱟ ᱩᱱᱤ ᱚᱨᱟ ᱠᱚᱨᱟᱣ ᱫᱚ, ᱩᱱᱤ ᱫᱚ ᱯᱷᱟᱞᱱᱟ ᱯᱟᱹᱴᱤ, ᱰᱷᱮᱠᱱᱟ ᱯᱟᱹᱴᱤ, ᱚᱱᱠᱟᱜ ᱟᱵᱚᱱ᱾ ᱟᱨ ᱛᱟᱦᱮᱱ ᱨᱮᱦᱚᱸ ᱵᱟᱝᱟᱜ ᱠᱟᱱᱟ ᱱᱤᱛᱚᱜ᱾ ᱟᱪᱪᱷᱟ, ᱮᱱᱮ ᱟᱵᱚ ᱠᱚ ᱪᱤᱠᱟ ᱵᱚᱱᱟ? ᱟᱨᱚ ᱡᱩᱫᱤ ᱟᱹᱵᱤᱱ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱚᱱᱮ ᱠᱚᱨᱚ ᱨᱟᱭᱨᱚᱝᱯᱩᱨ ᱨᱮ, ᱠᱟᱨᱚᱱᱡᱤᱭᱟ ᱨᱮ, ᱵᱟᱨᱤᱯᱟᱫᱟ ᱨᱮᱵᱤᱱ ᱢᱟᱱᱟᱣᱮᱜᱼᱟ, ᱚᱠᱚᱭ ᱪᱚ ᱱᱟᱦᱟᱜ ᱯᱩᱭᱥᱟᱹᱭ ᱮᱢᱟᱫ ᱵᱤᱱᱟ ᱮᱸᱜᱟᱛᱮ 30-40 ᱦᱟᱡᱟᱨ ᱜᱟᱱ, ᱯᱷᱩᱴᱵᱚᱞ ᱚᱸᱰᱮ ᱮᱸᱜᱟᱛᱮ ᱥᱯᱳᱨᱴ, ᱟᱨ ᱥᱯᱳᱨᱴ ᱠᱚᱨᱟᱣ ᱠᱟᱜ ᱱᱟ ᱮᱸᱜᱟᱛᱮ ᱠᱚᱲᱟ ᱠᱩᱲᱤ ᱛᱟᱵᱚᱱ ᱚᱱᱛᱮ ᱜᱮᱠᱚ ᱫᱟᱹᱲᱟ᱾ ᱤᱱᱟᱹ ᱠᱷᱟᱱ ᱟᱹᱵᱤᱱ ᱵᱤᱥᱥᱚ ᱟᱹᱫᱤᱵᱟᱹᱥᱤ ᱫᱤᱵᱚᱥ ᱮ ᱵᱩᱡᱷᱟᱹᱣᱟᱭ ᱪᱮ ᱦᱟᱹᱱᱤ ᱥᱯᱳᱨᱴ ᱨᱮᱱᱟᱜ ᱮ ᱫᱷᱮᱭᱟᱱᱟ? ᱟᱵᱚ ᱢᱟ ᱢᱮᱡᱤᱠᱟᱞ ᱦᱚᱲ ᱠᱟᱱᱟ ᱵᱚᱱ᱾ ᱢᱮᱡᱤᱠᱟᱞ ᱦᱚᱲ ᱠᱟᱱᱟ ᱵᱚᱱ᱾ ᱤᱱᱟᱹ ᱠᱷᱟᱱ ᱥᱯᱳᱨᱴ ᱟᱨ ᱯᱟᱲᱟ ᱥᱮᱫ ᱵᱚᱱ ᱪᱟᱞᱟᱣ ᱮᱱᱟ, ᱯᱟᱛᱟ ᱠᱮᱜᱼᱟ ᱵᱚᱱ, ᱨᱟᱹᱥᱠᱟᱹ ᱠᱮᱜᱼᱟ ᱵᱚᱱ᱾ ᱦᱟᱸᱰᱮ ᱮᱴᱟᱜᱟᱜ, ᱡᱟᱦᱟᱸ ᱨᱮ ᱟᱢᱟᱜ ᱛᱟᱢ ᱪᱟᱵᱟᱜ ᱠᱟᱱᱟ, ᱚᱱᱟ ᱨᱮ ᱡᱟᱹᱥᱛᱤᱢ ᱨᱟᱹᱥᱠᱟᱹᱜ ᱠᱟᱱᱟ, ᱟᱢᱟᱜ ᱨᱮᱫᱚ ᱵᱟᱢ ᱨᱟᱹᱥᱠᱟᱹᱜᱼᱟ᱾ ᱱᱤᱛᱚᱜ ᱟᱵᱚ ᱚᱠᱚᱭᱮ ᱪᱟᱨᱪᱟᱭᱮᱜᱼᱟ ᱡᱮ ᱟᱢᱟᱜ ᱯᱚᱨᱚᱢᱯᱚᱨᱟ, ᱟᱢᱟᱜ ᱫᱷᱚᱨᱚᱢ, ᱟᱢᱟᱜ ᱞᱟᱠᱪᱟᱨ, ᱟᱢᱟᱜ ᱵᱷᱟᱥᱟ ᱵᱟᱧᱪᱟᱣ ᱢᱮ ᱢᱮᱱᱛᱮ ᱚᱠᱚᱭ ᱦᱚᱲᱮ ᱯᱨᱚᱪᱟᱨᱮᱜᱼᱟ? ᱟᱨ ᱡᱩᱫᱤ ᱥᱟᱹᱨᱤ ᱜᱮᱠᱚ ᱯᱨᱚᱪᱟᱨᱮᱫ ᱠᱷᱟᱱ, ᱦᱩᱱᱟᱹᱝ ᱟᱯᱮ ᱵᱟᱨᱤᱯᱟᱫᱟ ᱨᱮ ᱭᱟ ᱟᱵᱮᱱ ᱡᱟᱦᱟᱸ ᱨᱮᱜᱮ ᱫᱩᱨᱜᱟᱹ ᱯᱩᱡᱟᱹ ᱨᱮ ᱟᱵᱚᱨᱮᱱ ᱵᱟᱠᱚ ᱮᱱᱮᱡᱼᱟ ᱦᱩᱱᱟᱹᱝ᱾ ᱛᱚ ᱟᱵᱚᱨᱮᱱ ᱚᱠᱚᱭᱮ ᱯᱨᱚᱪᱟᱨᱟᱭ ᱱᱚᱣᱟ ᱡᱮ ᱟᱵᱚᱣᱟᱜ ᱱᱚᱜᱼᱚ ᱱᱚᱣᱟ ᱠᱚ ᱯᱨᱤᱡᱟᱨᱵᱷᱮᱥᱚᱱ ᱫᱚᱨᱠᱟᱨ ᱠᱟᱱᱟ, ᱯᱚᱨᱭᱟᱵᱚᱨᱚᱱ ᱨᱮᱱᱟᱜ ᱦᱩᱭᱩᱜ ᱠᱟᱱᱟ, ᱥᱚᱝᱥᱠᱨᱤᱛᱤ ᱨᱮᱱᱟᱜ ᱦᱩᱭᱩᱜ ᱠᱟᱱᱟ, ᱱᱚᱣᱟ ᱠᱚ ᱚᱠᱚᱭᱮ ᱢᱮᱱᱟ ᱵᱟᱧᱪᱟᱣ ᱞᱟᱹᱜᱤᱫ? ᱢᱮᱱᱠᱷᱟᱱ ᱟᱵᱚᱨᱮᱱ ᱡᱟᱦᱟᱸᱭ ᱠᱚ ᱥᱚᱢᱟᱡᱽ ᱞᱟᱹᱣᱲᱤᱭᱟᱹ ᱢᱮᱱᱟᱜ ᱠᱚᱣᱟ, ᱱᱩᱠᱩ ᱞᱟᱹᱭ ᱫᱚᱨᱠᱟᱨ ᱛᱚ ᱡᱮ ᱚᱸᱰᱮ ᱫᱚ ᱵᱟᱝ ᱪᱟᱞᱟᱜ ᱫᱚᱨᱠᱟᱨ ᱠᱟᱱᱟ, ᱨᱚᱛᱷᱚ ᱡᱟᱛᱨᱟ ᱨᱮ ᱵᱟᱝ ᱮᱱᱮᱡ ᱫᱚᱨᱠᱟᱨ ᱠᱟᱱᱟ, ᱫᱩᱨᱜᱟᱹ ᱯᱩᱡᱟᱹ ᱨᱮ ᱵᱟᱝ ᱮᱱᱮᱡ ᱫᱚᱨᱠᱟᱨ ᱠᱟᱱᱟ, ᱥᱚᱨᱚᱥᱚᱛᱤ ᱯᱩᱡᱟᱹ ᱨᱮ ᱵᱟᱝ ᱮᱱᱮᱡ ᱫᱚᱨᱠᱟᱨ ᱠᱟᱱᱟ, ᱜᱚᱱᱮᱥ ᱯᱩᱡᱟᱹ ᱨᱮ ᱵᱟᱝ ᱮᱱᱮᱡ ᱫᱚᱨᱠᱟᱨ ᱠᱟᱱᱟ᱾ ᱟᱫᱚ ᱟᱵᱚ ᱫᱚ ᱜᱚᱴᱟ ᱜᱮᱠᱚ ᱮᱱᱮᱡ ᱦᱚᱪᱚ ᱵᱚᱱᱟ᱾ ᱮ ᱵᱷᱟᱭ, ᱮᱱᱮᱡ ᱢᱮ, ᱢᱟᱱᱟ ᱫᱚ ᱵᱟᱹᱱᱩᱜ ᱟᱱᱟ, ᱞᱮᱠᱤᱱ ᱚᱠᱟ ᱡᱟᱭᱜᱟ ᱨᱮ ᱮᱱᱮᱡ ᱦᱩᱭᱩᱜᱼᱟ, ᱱᱚᱣᱟ ᱡᱤᱱᱤᱥ ᱵᱟᱵᱚᱱ ᱴᱷᱤᱠᱟᱹᱭᱮᱫᱼᱟ᱾ 10,000 ᱠᱚ ᱮᱢᱟᱢᱟ, ᱮᱠᱫᱚᱢ ᱞᱟᱹᱭᱟᱢ ᱠᱟᱹᱱᱟᱹᱧ, ᱥᱟᱡᱟᱣ ᱥᱟᱯᱲᱟᱣ ᱠᱟᱛᱮ ᱟᱫᱚ ᱟᱹᱵᱤᱱ ᱞᱟᱹᱭᱟᱵᱤᱱ ᱠᱟᱱᱟ, ᱟᱹᱵᱤᱱ ᱮᱨᱟ ᱦᱚᱸ ᱮᱨᱟ ᱛᱟᱹᱵᱤᱱ ᱵᱟᱭ ᱟᱸᱡᱚᱢᱟ ᱟᱹᱵᱤᱱᱟᱜ ᱠᱟᱛᱷᱟ, ᱩᱱᱟᱹᱜ ᱨᱟᱹᱥᱠᱟᱹ ᱠᱚ ᱫᱟᱹᱲᱟ᱾ ᱟᱫᱚ ᱱᱚᱣᱟ ᱦᱟᱞᱚᱛ ᱨᱮ ᱟᱵᱚ ᱵᱚᱱ ᱥᱮᱴᱮᱨ ᱟᱠᱟᱱᱟ᱾ ᱤᱱᱟᱹᱠᱷᱟᱱ ᱟᱹᱵᱤᱱ UNO ᱠᱷᱚᱱ ᱡᱟᱦᱟᱸ ᱜᱮᱠᱚ ᱮᱢ ᱟᱠᱟᱫ ᱵᱚᱱ, ᱟᱵᱚ ᱡᱟᱦᱟᱸ ᱱᱚᱣᱟ 64 ᱡᱟᱦᱟᱸ ᱚᱫᱷᱤᱠᱟᱨ, ᱟᱹᱵᱤᱱ ᱪᱤᱠᱟ ᱵᱤᱱ ᱧᱟᱢᱟ? ᱟᱹᱵᱤᱱᱤᱡ ᱦᱚᱲ ᱢᱟ ᱦᱟᱱᱮ ᱮᱱᱮᱡ, ᱨᱚᱛᱷᱚ ᱡᱟᱛᱨᱟ ᱮᱱᱮᱡ ᱮ ᱫᱟᱹᱲᱮ᱾ ᱱᱮᱥᱟᱜ ᱵᱟᱹᱞᱤᱧ ᱧᱮᱞ ᱟᱠᱟᱫ ᱱᱟ ᱪᱮᱫ ᱞᱮᱠᱟ ᱟᱯᱮ ᱨᱚᱛᱷᱚ ᱡᱟᱛᱨᱟ ᱨᱮᱠᱚ ᱮᱱᱮᱡ ᱠᱚ ᱚᱰᱚᱠ ᱞᱮᱱᱟ ᱪᱮ ᱵᱟᱝᱟ, ᱚᱠᱟ ᱠᱚᱨᱮ? ᱱᱮᱥ ᱠᱚ ᱮᱱᱮᱡ ᱟᱠᱟᱫ ᱜᱮᱭᱟ, ᱱᱮᱥ ᱠᱚ ᱮᱱᱮᱡ ᱟᱠᱟᱫ᱾ ᱚᱸᱰᱮ ᱢᱟᱱᱮ ᱛᱤᱱᱟᱹᱜ ᱜᱟᱱ ᱱᱚᱝᱠᱟᱱ ᱡᱩᱠᱛᱤ ᱞᱟᱹᱭ ᱦᱚᱲ ᱢᱮᱱᱟᱜ ᱠᱚᱣᱟ, ᱡᱩᱫᱤ ᱥᱟᱱᱛᱟᱲ ᱵᱟᱠᱚ ᱮᱱᱮᱡᱼᱟ, ᱨᱚᱛᱷᱚ ᱵᱟᱭ ᱫᱟᱹᱲᱟ, ᱢᱟᱱᱮ ᱪᱟᱠᱟ ᱵᱟᱭ ᱟᱹᱪᱩᱨᱚᱜᱼᱟ᱾ ᱟᱫᱚ ᱪᱟᱠᱟ ᱵᱟᱭ ᱟᱹᱪᱩᱨ ᱞᱮᱱᱠᱷᱟᱱ ᱟᱢᱟᱜ ᱫᱚ ᱪᱮᱫ ᱜᱷᱟᱴᱟᱜ ᱠᱟᱱᱟ? ᱟᱢᱟᱜ ᱪᱮᱫ ᱱᱩᱠᱥᱟᱱᱚᱜ ᱠᱟᱱᱟ? ᱥᱟᱱᱛᱟᱲ ᱢᱟ ᱞᱟᱹᱭ ᱯᱮ᱾ ᱡᱩᱫᱤ ᱱᱚᱣᱟ ᱵᱷᱤᱰᱤᱭᱳ ᱯᱮ ᱧᱮᱞᱮᱜᱼᱟ, ᱨᱚᱢᱮᱥ ᱵᱟᱹᱵᱩ ᱛᱤᱠᱤᱱᱟᱜ ᱱᱚᱣᱟ ᱪᱮᱱᱮᱞ ᱯᱮ ᱧᱮᱞᱮᱜᱼᱟ, ᱤᱱᱟᱹᱠᱷᱟᱱ ᱥᱟᱱᱛᱟᱲ ᱠᱚ ᱵᱤᱪᱟᱹᱨ ᱯᱮ᱾ ᱡᱩᱫᱤ ᱥᱟᱱᱛᱟᱲ ᱵᱟᱠᱚ ᱮᱱᱮᱡᱼᱟ, ᱨᱚᱛᱷᱚ ᱪᱟᱠᱟ ᱵᱟᱭ ᱟᱹᱪᱩᱨᱚᱜᱼᱟ, ᱨᱚᱛᱷᱚ ᱪᱟᱠᱟ ᱵᱟᱭ ᱟᱹᱪᱩᱨᱚᱜ ᱠᱷᱟᱱ ᱫᱚ ᱟᱢᱟᱜ ᱪᱮᱫ ᱜᱷᱟᱴᱟᱜ ᱠᱟᱱᱟ? ᱟᱢᱟᱜ ᱞᱟᱡ ᱫᱟᱠᱟ ᱵᱟᱭ ᱯᱮᱨᱮᱡᱚᱜᱼᱟ? ᱟᱢᱟᱜ ᱢᱟᱱ ᱥᱚᱢᱢᱟᱱ ᱵᱟᱲᱦᱟᱜᱼᱟ ᱚᱱᱟᱛᱮ? ᱟᱢ ᱨᱮᱱ ᱦᱚᱱ ᱦᱚᱯᱚᱱ ᱮᱨᱟ ᱪᱟᱹᱠᱨᱤ ᱠᱚ ᱧᱟᱢᱟ? ᱦᱮᱸ? ᱟᱫᱚ ᱚᱠᱚᱭ ᱱᱚᱣᱟ ᱚᱠᱚᱭᱮ ᱞᱟᱹᱭ ᱟᱠᱚᱣᱟᱭ ᱱᱩᱠᱩ? ᱟᱫᱚ ᱛᱤᱱᱟᱹᱜ ᱫᱤᱱ ᱱᱚᱝᱠᱟ ᱛᱷᱚᱛᱞᱚ ᱵᱚᱱ ᱛᱟᱦᱮᱱᱟ? ᱡᱟᱦᱟᱸ ᱨᱮᱜᱮ ᱟᱫᱚ ᱱᱟᱪᱱᱤ ᱞᱮᱠᱟ ᱪᱮᱫᱟᱜ ᱵᱚᱱ ᱮᱱᱮᱡ ᱠᱟᱱᱟ? ᱟᱹᱞᱤᱧ ᱱᱟᱪᱱᱤ ᱞᱤᱧ ᱢᱮᱱᱮᱜᱼᱟ, ᱵᱤᱨᱳᱫᱷ ᱯᱮ ᱛᱟᱵᱚᱱ᱾ ᱟᱹᱞᱤᱧ ᱱᱟᱪᱱᱤ ᱞᱤᱧ ᱢᱮᱛᱟ ᱠᱚ ᱠᱟᱱᱟ, ᱡᱟᱦᱟᱸᱭ ᱦᱚᱲ ᱡᱟᱦᱟᱸ ᱨᱮᱜᱮ ᱮᱱᱮᱡ ᱠᱚ ᱪᱟᱞᱟᱜ ᱠᱟᱱᱟ᱾ ᱟᱨᱮ, ᱟᱢᱟᱜ ᱥᱚᱢᱟᱡᱽ ᱨᱮ ᱮᱱᱮᱡ ᱢᱮᱥᱮ, ᱵᱤᱥᱥᱚ ᱟᱹᱫᱤᱵᱟᱹᱥᱤ ᱫᱤᱵᱚᱥ ᱨᱮ ᱮᱱᱮᱡ ᱢᱮ᱾ ᱮᱱᱮ ᱦᱤᱞᱳᱜ ᱮᱱᱮᱡᱼᱟ, ᱥᱚᱲᱚᱠ ᱨᱮᱢ ᱚᱰᱚᱠᱚᱜᱼᱟ, ᱫᱤᱥᱚᱢ ᱨᱮ ᱱᱩᱠᱩ ᱪᱷᱟᱹᱛᱤᱠ ᱠᱚᱠᱚ ᱧᱮᱞ ᱵᱚᱱᱟ ᱠᱚ ᱡᱩᱢᱤᱫ ᱮᱱᱟ, ᱱᱚᱣᱟ ᱛᱮᱠᱚ ᱵᱚᱛᱚᱨᱚᱜᱼᱟ᱾ ᱞᱮᱠᱤᱱ ᱚᱱᱟ ᱢᱟ ᱵᱟᱝ ᱠᱟᱹᱢᱤ ᱠᱟᱛᱮ ᱦᱟᱱᱟ ᱵᱚᱱ ᱠᱟᱹᱢᱤ ᱠᱟᱱᱟ, ᱦᱟᱱᱮ ᱨᱚᱛᱷᱚ ᱡᱟᱛᱨᱟ ᱨᱮ ᱦᱟᱱᱮ ᱪᱟᱠᱟ ᱵᱟᱭ ᱟᱹᱪᱩᱨᱚᱜᱼᱟ᱾ ᱚᱠᱚᱭᱮ ᱞᱟᱹᱭᱟᱫ ᱯᱮᱭᱟᱭ? ᱚᱠᱚᱭ ᱯᱚᱱᱰᱤᱛ? ᱦᱮᱸ, ᱤᱧ ᱥᱟᱢᱟᱝ ᱨᱮ ᱟᱹᱜᱩᱭᱮᱯᱮ ᱥᱮ, ᱩᱱᱤ ᱯᱚᱱᱰᱤᱛᱟᱜ ᱧᱩᱛᱩᱢ ᱞᱟᱹᱭᱟᱹᱧ ᱯᱮ, ᱠᱟᱹᱡ ᱧᱟᱯᱟᱢ ᱧᱚᱜᱚᱜᱼᱟ, ᱡᱮ ᱨᱚᱛᱷᱚ ᱪᱟᱠᱟ ᱵᱟᱭ ᱟᱹᱪᱩᱨᱚᱜᱼᱟ᱾ ᱦᱮᱸ, ᱦᱟᱸᱰᱮ ᱤᱭᱟᱹᱨᱮ ᱯᱩᱨᱤ ᱨᱮᱱᱟᱜ ᱨᱚᱛᱷᱚ ᱢᱟ ᱮᱭᱥᱮ ᱛᱮᱜᱮ ᱫᱟᱹᱲᱮᱫ ᱫᱚᱭ᱾ ᱯᱩᱨᱤ ᱨᱮᱱᱟᱜ ᱨᱚᱛᱷᱚ ᱮᱭᱥᱮ ᱛᱮᱜᱮ ᱫᱟᱹᱲᱮᱜᱼᱟ, ᱯᱩᱞᱤᱥ ᱠᱚ ᱚᱨᱮᱜᱼᱟ᱾ ᱪᱤᱠᱟ ᱵᱟᱭ ᱫᱟᱹᱲᱟ? ᱪᱟᱠᱟ ᱛᱟᱦᱮᱱᱟ ᱟᱨ ᱵᱟᱭ ᱫᱟᱹᱲᱟᱭ? ᱦᱮᱸ, ᱤᱱᱟᱹᱜ ᱛᱟᱯᱮ ᱟᱹᱠᱤᱞ ᱜᱮᱭᱟᱱ ᱵᱟᱹᱱᱩᱜ ᱟᱱᱟᱝ ᱥᱟᱱᱛᱟᱲ ᱠᱚ᱾ ᱦᱮᱸ, ᱟᱫᱚ ᱡᱟᱦᱟᱸ ᱨᱮᱜᱮ ᱦᱚᱦᱚᱣᱟᱫ ᱵᱚᱱᱟ ᱠᱚ, ᱚᱸᱰᱮ ᱜᱮᱵᱚᱱ ᱫᱟᱹᱲᱮᱜᱼᱟ᱾ ᱱᱚᱣᱟ ᱠᱚ ᱵᱟᱹᱜᱤ ᱢᱟ᱾ ᱟᱵᱚ ᱞᱟᱹᱜᱤᱫ ᱚᱫᱷᱤᱠᱟᱨ ᱟᱹᱰᱤ ᱜᱟᱱ ᱢᱮᱱᱟᱜᱼᱟ᱾ ᱟᱵᱚ ᱞᱟᱹᱜᱤᱫ ᱚᱫᱷᱤᱠᱟᱨ ᱫᱩᱱᱤᱭᱟᱹᱭ ᱮᱢ ᱟᱠᱟᱫ, ᱵᱤᱥᱥᱚᱭ ᱮᱢ ᱟᱠᱟᱫ, ᱤᱭᱩᱮᱱ ᱮᱢ ᱟᱠᱟᱫ, ᱵᱷᱟᱨᱚᱛ ᱨᱮᱱᱟᱜ ᱟᱹᱰᱤ ᱜᱟᱱ ᱨᱩᱞᱥ ᱟᱹᱣᱨᱤ ᱯᱮ ᱵᱮᱱᱟᱣᱟ ᱟᱯᱮ ᱩᱲᱤᱥᱥᱟ ᱨᱮ᱾ ᱟᱫᱚ ᱱᱚᱣᱟ ᱠᱚ ᱟᱹᱣᱨᱤ ᱞᱟᱹᱜᱩᱜ ᱵᱷᱳᱨ ᱚᱫᱷᱤᱠᱟᱨ ᱵᱟᱯᱮ ᱴᱷᱤᱠᱟᱹᱭᱟ, ᱚᱫᱷᱤᱠᱟᱨ ᱞᱟᱹᱜᱩᱜ ᱨᱮᱦᱚᱸ ᱚᱱᱟ ᱞᱟᱹᱜᱤᱫ ᱵᱟᱵᱚᱱ ᱴᱷᱤᱠᱟᱹᱭᱟ, ᱵᱟᱵᱚᱱ ᱯᱟᱲᱦᱟᱜᱼᱟ᱾ ᱢᱳᱵᱟᱭᱤᱞ ᱵᱚᱱ ᱧᱮᱞᱟ, ᱤᱭᱩᱴᱤᱭᱩᱵ ᱵᱚᱱ ᱧᱮᱞᱟ, ᱨᱤᱞᱥ ᱵᱚᱱ ᱧᱮᱞᱟ, ᱞᱮᱠᱤᱱ ᱚᱱᱟᱨᱮ ᱜᱩᱜᱚᱞ ᱨᱮ ᱪᱟᱞᱟᱣ ᱠᱟᱛᱮ 9 ᱟᱜᱚᱥᱴ ᱪᱮᱫ ᱠᱟᱱᱟ ᱢᱮᱱᱛᱮ, ᱵᱤᱥᱥᱚ ᱟᱹᱫᱤᱵᱟᱹᱥᱤ ᱫᱤᱵᱚᱥ ᱪᱮᱫ ᱠᱟᱱᱟ, ᱚᱱᱟ ᱨᱮᱱᱟᱜ ᱩᱫᱽᱫᱮᱥᱥᱚ ᱪᱮᱫ ᱠᱟᱱᱟ, ᱚᱱᱟ ᱨᱮᱱᱟᱜ ᱢᱟᱦᱟᱛᱛᱚ ᱪᱮᱫ ᱠᱟᱱᱟ, ᱱᱚᱣᱟ ᱡᱤᱱᱤᱥ ᱵᱟᱵᱚᱱ ᱯᱟᱲᱦᱟᱣᱟ᱾ ᱯᱟᱲᱦᱟᱣ ᱢᱟ ᱚᱱᱟ ᱡᱤᱱᱤᱥ, ᱤᱱᱟᱹ ᱠᱷᱟᱱ ᱵᱚᱱ ᱴᱷᱤᱠᱟᱹᱭᱟ ᱚᱠᱟ ᱮᱱᱮᱡ ᱫᱚᱨᱠᱟᱨ, ᱨᱚᱛᱷᱚ ᱡᱟᱛᱨᱟ ᱨᱮ ᱪᱮ ᱫᱩᱨᱜᱟᱹ ᱯᱩᱡᱟᱹ ᱨᱮ᱾ ᱟᱫᱚ ᱫᱩᱨᱜᱟᱹ ᱯᱩᱡᱟᱹ ᱨᱮ ᱵᱟᱝ ᱮᱱᱮᱡ ᱞᱮᱠᱷᱟᱱ ᱫᱚ ᱪᱮᱫ ᱦᱩᱭᱩᱜᱼᱟ? ᱫᱩᱨᱜᱟᱹ ᱢᱟᱭ ᱪᱤᱠᱟ ᱵᱚᱱᱟᱭ? ᱦᱮᱸ? ᱫᱩᱨᱜᱟᱹ ᱢᱟᱭ ᱪᱤᱠᱟ ᱵᱚᱱᱟᱭ? ᱟᱨᱮ, ᱤᱧ ᱢᱟᱧ ᱞᱟᱹᱭ ᱟᱯᱮ ᱠᱷᱟᱱ ᱟᱨᱦᱚᱸ ᱯᱮ ᱨᱟᱹᱜᱤᱜᱼᱟ ᱯᱟᱞᱮᱱᱚᱜ᱾ ᱟᱨᱮ, ᱫᱩᱨᱜᱟᱹ ᱢᱟᱹᱭ ᱫᱚ ᱚᱠᱚᱭ ᱠᱟᱱᱟᱭ? ᱫᱩᱨᱜᱟᱹ ᱢᱟᱹᱭ ᱚᱱᱮ ᱠᱚ ᱵᱮᱱᱟᱣᱮᱫ ᱫᱚ, ᱚᱱᱟ ᱵᱮᱱᱟᱣ ᱡᱚᱠᱷᱚᱱ ᱩᱱᱠᱩ ᱵᱮᱱᱟᱣ ᱠᱚ ᱦᱟᱱᱮ ᱠᱳᱞᱠᱟᱛᱟ ᱨᱮᱱᱟᱜ ᱚᱸᱰᱮ ᱵᱮᱥᱥᱟᱞᱚᱭ ᱨᱮᱱᱟᱜ ᱦᱟᱥᱟ ᱪᱮᱫᱟᱜ ᱠᱚ ᱟᱹᱜᱩᱭᱟ? ᱦᱮᱸ? ᱫᱩᱨᱜᱟᱹ ᱢᱟᱹᱭ ᱪᱤᱞᱤ ᱧᱩᱛᱩᱢ ᱛᱮᱠᱚ ᱮᱢᱟ ᱵᱚᱸᱜᱟ? ᱟᱨ ᱫᱩᱨᱜᱟᱹ ᱢᱟᱹᱭ ᱡᱟᱦᱟᱸ ᱨᱮᱠᱚ ᱵᱚᱸᱜᱟᱭᱮᱭᱟ, ᱚᱸᱰᱮ ᱪᱮᱫ ᱦᱩᱭᱩᱜᱼᱟ ᱢᱮᱱᱛᱮ ᱚᱱᱟ ᱮᱨᱤᱭᱟ ᱨᱮ, ᱚᱱᱟ ᱫᱚᱯᱮ ᱵᱟᱲᱟᱭᱟ ᱪᱮ ᱵᱟᱝᱟ ᱥᱟᱱᱛᱟᱲ ᱠᱚ? ᱡᱟᱦᱟᱸ ᱨᱮ ᱫᱩᱨᱜᱟᱹ ᱯᱩᱡᱟᱹ ᱦᱩᱭᱩᱜᱼᱟ, ᱚᱸᱰᱮ ᱵᱮᱥᱥᱟᱵᱨᱤᱛᱤ ᱵᱟᱲᱦᱟᱜᱼᱟ᱾ ᱱᱚᱣᱟ ᱯᱟᱹᱛᱭᱟᱹᱜ ᱯᱮ, ᱟᱹᱞᱤᱧ ᱫᱚ ᱜᱚᱴᱟ ᱞᱤᱧ ᱫᱟᱬᱟ ᱟᱠᱟᱫ ᱛᱮᱞᱤᱧ ᱞᱟᱹᱭ ᱟᱯᱮ ᱠᱟᱱᱟ᱾ ᱪᱮᱫᱟᱜ ᱵᱟᱝᱜᱟᱞ ᱨᱮ ᱡᱮᱛᱮ ᱡᱤᱞᱟ ᱨᱮ ᱱᱚᱣᱟ ᱵᱮᱥᱥᱟᱵᱨᱤᱛᱤ ᱨᱮ ᱞᱟᱭᱥᱮᱱᱥᱤ ᱠᱚ ᱵᱮᱱᱟᱣ ᱟᱠᱟᱫᱼᱟ? ᱟᱨ ᱪᱮᱫᱟᱜ ᱵᱟᱝᱜᱟᱞᱤ ᱜᱮ ᱰᱷᱮᱨ ᱠᱚ ᱢᱟᱱᱟᱣᱟ ᱱᱚᱣᱟ? ᱤᱛᱤᱦᱟᱥ ᱠᱟᱹᱡ ᱫᱷᱟᱨᱟ ᱵᱟᱲᱟᱭ ᱧᱚᱜ ᱠᱚᱣᱟ᱾ ᱫᱩᱨᱜᱟᱹ ᱫᱚ ᱟᱵᱚᱭᱤᱡ ᱫᱚ ᱵᱟᱝ ᱠᱟᱱᱟᱭ᱾ ᱫᱩᱨᱜᱟᱹ ᱢᱟᱹᱭ ᱠᱷᱟᱹᱛᱤᱨ ᱛᱮᱜᱮ ᱢᱟᱭᱥᱟ ᱟᱵᱚ ᱨᱟᱡᱟ ᱠᱚ ᱜᱚᱡ ᱟᱠᱟᱫᱮᱭᱟ᱾ ᱟᱫᱚ ᱟᱵᱚ ᱜᱚᱡ ᱨᱮᱱᱟᱜ ᱨᱟᱹᱥᱠᱟᱹ ᱨᱮ ᱟᱢᱮᱢ ᱚᱸᱰᱮᱢ ᱮᱱᱮᱡ ᱠᱟᱱᱟ, ᱟᱵᱚᱭᱤᱡ ᱨᱟᱡᱟ ᱠᱚ ᱜᱚᱡᱮᱭᱟ ᱟᱨ ᱟᱢᱮᱢ ᱨᱟᱹᱥᱠᱟᱹᱜᱼᱟ᱾ ᱱᱚᱣᱟ ᱟᱹᱰᱤ ᱦᱟᱦᱟᱲᱟ ᱠᱟᱛᱷᱟ ᱠᱟᱱᱟ᱾ ᱢᱟᱭᱥᱟ ᱨᱟᱡᱟ ᱫᱚ ᱟᱹᱰᱤ ᱠᱮᱴᱮᱡ ᱨᱟᱡᱟᱭ ᱛᱟᱦᱮᱸ ᱠᱟᱱᱟᱭ᱾ ᱦᱮᱸ? ᱚᱱᱠᱟᱜᱮ ᱨᱟᱵᱚᱱ ᱢᱤᱫᱴᱤᱡ ᱨᱟᱡᱟ ᱦᱚᱸ ᱩᱱᱤ ᱦᱚᱸ ᱛᱟᱦᱮᱸ ᱠᱟᱱᱟᱭ ᱥᱟᱣᱩᱛᱷ ᱨᱤᱱᱤᱡ᱾ ᱩᱱᱤ ᱫᱚ ᱜᱚᱸᱰ ᱨᱟᱡᱟᱭ ᱛᱟᱦᱮᱸ ᱠᱟᱱᱟ᱾ ᱟᱫᱚ ᱱᱩᱠᱩ ᱫᱚ ᱮᱸᱜᱟᱛᱮ ᱡᱮᱛᱮ ᱨᱟᱠᱪᱷᱟᱥ ᱠᱚ ᱵᱮᱱᱟᱣ ᱠᱮᱫ ᱠᱚᱣᱟ ᱟᱨ ᱟᱠᱚ ᱫᱚᱠᱚ ᱡᱮᱛᱮ ᱠᱚ ᱪᱟᱸᱫᱚ ᱵᱚᱸᱜᱟᱭᱮᱱᱟ᱾ ᱚᱱᱟ ᱨᱮᱱᱟᱜ 9 ᱫᱤᱱ ᱨᱮᱱᱟᱜ ᱠᱟᱹᱦᱱᱤ ᱡᱟᱦᱟᱸᱭ ᱯᱚᱱᱰᱤᱛ ᱠᱩᱞᱤᱭᱮ ᱯᱮ ᱥᱮ, ᱮᱱᱮ ᱦᱤᱞᱳᱜ ᱟᱯᱮ ᱫᱩᱨᱜᱟᱹ ᱯᱩᱡᱟᱹ ᱪᱟᱞᱟᱜ ᱯᱮ᱾ ᱡᱩᱫᱤ ᱥᱟᱹᱨᱤᱭᱟᱜ ᱠᱚ ᱞᱟᱹᱭ ᱟᱯᱮᱭᱟ, ᱮᱱᱮ ᱦᱤᱞᱳᱜ ᱪᱟᱞᱟᱜ ᱜᱮᱯᱮ ᱵᱚᱱᱫᱚ ᱩᱛᱟᱹᱨᱟ᱾ ᱟᱞᱮ ᱢᱟ ᱵᱟᱞᱮ ᱪᱟᱞᱟᱜ ᱠᱟᱱᱟ, ᱟᱞᱮ ᱥᱚᱨᱚᱥᱚᱛᱤ ᱦᱚᱸ ᱵᱟᱞᱮ ᱵᱚᱸᱜᱟᱭᱟ, ᱟᱞᱮ ᱜᱚᱱᱮᱥ ᱦᱚᱸ ᱵᱟᱞᱮ ᱵᱚᱸᱜᱟᱭᱟ᱾ ᱜᱤᱫᱽᱨᱟᱹ ᱢᱟ ᱴᱷᱤᱠ ᱜᱮᱠᱚ ᱯᱟᱲᱦᱟᱜ ᱠᱟᱱ ᱫᱚ᱾ ᱡᱟᱯᱟᱱ ᱨᱮ, ᱟᱢᱮᱨᱤᱠᱟ ᱨᱮ, ᱚᱸᱰᱮ ᱠᱚᱫᱚ ᱫᱩᱨᱜᱟ ᱯᱩᱡᱟᱹ, ᱵᱤᱥᱠᱚᱨᱢᱟ ᱯᱩᱡᱟᱹ ᱵᱟᱭ ᱦᱩᱭᱩᱜ ᱠᱟᱱᱟ᱾ ᱴᱟᱴᱟ ᱠᱳᱢᱯᱟᱱᱤ ᱨᱮ ᱜᱟᱹᱰᱤ ᱵᱮᱱᱟᱣᱮᱫᱼᱟᱭ, ᱞᱮᱠᱤᱱ ᱵᱤᱥᱠᱚᱨᱢᱟ ᱢᱚᱱᱫᱤᱨ ᱵᱟᱹᱱᱩᱜ ᱟᱱᱟ᱾ ᱤᱱᱟᱹᱠᱷᱟᱱ ᱟᱯᱮ ᱵᱩᱡᱷᱟᱹᱣ ᱯᱮ, ᱵᱚᱸᱜᱟ ᱵᱩᱨᱩ ᱫᱚ ᱠᱮᱵᱚᱞ ᱮᱲᱮ ᱞᱟᱹᱜᱤᱫ ᱠᱟᱱᱟ᱾ ᱟᱹᱠᱤᱞ ᱜᱮᱭᱟᱱ, ᱱᱚᱣᱟ ᱟᱹᱠᱤᱞ ᱜᱮᱭᱟᱱ ᱛᱟᱦᱮᱱ ᱠᱷᱟᱱ ᱫᱚ ᱜᱟᱹᱰᱤᱢ ᱵᱮᱱᱟᱣ ᱫᱟᱲᱮᱭᱟᱜᱼᱟ᱾ ᱪᱤᱠᱟᱹᱭᱟᱢ? ᱛᱮᱦᱮᱧ ᱦᱟᱹᱨᱤᱡ ᱵᱤᱥᱠᱚᱨᱢᱟ ᱪᱮᱫ ᱠᱚᱭ ᱵᱮᱱᱟᱣ ᱟᱠᱟᱫ ᱞᱟᱹᱭ ᱯᱮᱥᱮ? ᱫᱩᱨᱜᱟᱹ ᱵᱚᱸᱜᱟ ᱪᱮᱫ ᱠᱚᱭ ᱵᱮᱱᱟᱣ ᱟᱠᱟᱫ ᱵᱚᱱᱟᱭ? ᱜᱚᱱᱮᱥ ᱪᱮᱫ ᱠᱚᱭ ᱵᱮᱱᱟᱣ ᱟᱠᱟᱫ ᱵᱚᱱᱟᱭ? ᱟᱫᱚ ᱟᱵᱚ ᱢᱮᱡᱤᱠᱟᱞ ᱥᱮᱫ ᱟᱞᱚᱵᱚᱱ ᱪᱟᱞᱟᱜ ᱢᱟ, ᱟᱯᱱᱟᱨᱟᱜ ᱚᱫᱷᱤᱠᱟᱨ ᱟᱹᱰᱤ ᱜᱟᱱ ᱢᱮᱱᱟᱜᱼᱟ᱾ ᱱᱚᱣᱟ ᱚᱫᱷᱤᱠᱟᱨ ᱵᱚᱱ ᱵᱟᱲᱟᱭᱟ᱾ ᱱᱚᱣᱟ ᱵᱚᱱ ᱵᱟᱲᱟᱭ ᱞᱮᱠᱷᱟᱱ ᱜᱮ ᱟᱵᱚ ᱚᱱᱟ ᱵᱚᱱ ᱧᱟᱢ ᱫᱟᱲᱮᱭᱟᱜᱼᱟ᱾ ᱱᱚᱝᱠᱟ ᱢᱮᱱᱟᱜᱼᱟ᱾ ᱢᱮᱱᱠᱷᱟᱱ ᱟᱹᱰᱤ ᱟᱹᱰᱤ ᱥᱟᱨᱦᱟᱣ ᱠᱨᱤᱥᱱᱟ ᱫᱟ ᱜᱚᱢᱠᱮ᱾ ᱟᱨ ᱱᱤᱛᱚᱝ ᱡᱟᱦᱟᱸ ᱟᱹᱫᱤᱵᱟᱹᱥᱤ ᱢᱟᱦᱟ ᱜᱟᱯᱟ ᱢᱮᱭᱟᱝ ᱦᱤᱡᱩᱜ ᱠᱟᱱᱟ ᱠᱚ ᱢᱟᱱᱟᱣᱟ ᱱᱟᱦᱟᱜ, ᱱᱚᱣᱟ ᱵᱟᱨᱮᱛᱮ ᱢᱩᱪᱟᱹᱫ ᱨᱮ ᱢᱮᱥᱮᱡᱽ ᱪᱮᱫ ᱵᱤᱱ ᱮᱢ ᱠᱟᱜᱼᱟ ᱫᱤᱥᱚᱢ ᱦᱚᱲ ᱴᱷᱮᱱ? ᱟᱹᱞᱤᱧ ᱱᱚᱣᱟ ᱜᱮ, ᱟᱹᱞᱤᱧ ᱫᱚ ᱢᱮᱥᱮᱡᱽ ᱞᱤᱧ ᱮᱢᱟ ᱠᱚᱣᱟ ᱥᱟᱱᱟᱢ ᱩᱲᱤᱥᱥᱟ ᱨᱮᱱ ᱥᱟᱱᱛᱟᱲ ᱠᱚ ᱭᱟ ᱵᱷᱟᱨᱚᱛ ᱨᱮᱱ ᱥᱟᱱᱛᱟᱲ ᱠᱚ, ᱟᱹᱫᱤᱵᱟᱹᱥᱤ ᱠᱚ, ᱡᱮ ᱢᱟ ᱤᱱᱟᱹ ᱦᱤᱞᱳᱜ ᱫᱚ ᱨᱟᱹᱥᱠᱟᱹ ᱥᱟᱛᱞᱟᱜ ᱵᱚᱱ ᱢᱟᱱᱟᱣᱟ, ᱡᱮᱛᱮ ᱦᱚᱲ ᱵᱚᱱ ᱚᱰᱚᱠᱚᱜᱼᱟ, ᱯᱟᱹᱴᱤ ᱥᱟᱹᱴᱤ ᱟᱞᱚ ᱵᱚᱱ ᱧᱮᱞ ᱢᱟ, ᱡᱟᱦᱟᱸ ᱨᱮᱜᱮ ᱠᱚ ᱢᱟᱱᱟᱣᱮᱫᱼᱟ ᱚᱸᱰᱮ ᱵᱚᱱ ᱥᱮᱞᱮᱫᱚᱜᱼᱟ᱾ ᱥᱮᱞᱮᱫᱚᱜᱼᱟ ᱵᱚᱱ, ᱡᱟᱦᱟᱸ ᱨᱮ ᱵᱷᱤᱲ ᱵᱚᱱ ᱧᱮᱞᱚᱜᱚᱜᱼᱟ, ᱛᱚᱵᱮ ᱮᱱᱟᱝ ᱵᱷᱟᱨᱚᱛ ᱨᱤᱱᱤᱡ ᱡᱟᱦᱟᱸᱭ ᱜᱮ ᱠᱮᱱᱫᱨᱚ ᱥᱚᱨᱠᱟᱨ ᱢᱮᱱᱟᱭᱟ, ᱱᱩᱠᱤᱱ ᱦᱚᱸᱠᱤᱱ ᱴᱷᱤᱠᱟᱹᱭᱟ ᱡᱮ ᱵᱟᱝᱟ, ᱟᱹᱫᱤᱵᱟᱹᱥᱤ ᱱᱤᱛᱚᱜ ᱫᱚ ᱠᱚ ᱡᱩᱢᱤᱫ ᱮᱱᱟ ᱠᱚ, ᱥᱤᱠᱷᱱᱟᱹᱛ ᱮᱱᱟ ᱠᱚ, ᱱᱤᱛᱚᱜ ᱫᱚ ᱵᱟᱹᱧ ᱮᱲᱮ ᱫᱟᱲᱮᱭᱟᱠᱚᱣᱟ᱾ ᱟᱫᱚ ᱟᱞᱚᱵᱚᱱ ᱮᱲᱮ ᱦᱚᱪᱚᱜ ᱢᱟ, ᱥᱤᱠᱷᱱᱟᱹᱛᱚᱜ ᱢᱟᱵᱚᱱ, ᱵᱮᱥ ᱵᱮᱥ ᱠᱟᱛᱷᱟ ᱵᱚᱱ ᱪᱮᱫᱚᱜ ᱢᱟ, ᱮᱱᱮᱡ ᱥᱮᱨᱮᱧ ᱥᱩᱢᱩᱫ ᱨᱮᱫᱚ ᱟᱞᱚᱵᱚᱱ ᱛᱟᱦᱮᱱ ᱢᱟ᱾ ᱵᱤᱥᱥᱚ ᱟᱹᱫᱤᱵᱟᱹᱥᱤ ᱫᱤᱵᱚᱥ ᱪᱮᱫ ᱠᱟᱱᱟ, ᱡᱟᱦᱟᱸ ᱨᱮᱠᱚ ᱞᱟᱹᱞᱟᱹᱭ ᱠᱚᱠᱚ ᱛᱟᱦᱮᱱᱟ, ᱚᱸᱰᱮ ᱪᱟᱞᱟᱜ ᱢᱟ, ᱟᱸᱡᱚᱢ ᱯᱮ᱾ ᱤᱱᱟᱹᱜᱮ ᱟᱹᱞᱤᱧᱟᱜ ᱫᱚ ᱢᱮᱥᱮᱡᱽ ᱛᱟᱦᱮᱱᱟ᱾ ᱟᱹᱰᱤ ᱟᱹᱰᱤ ᱥᱟᱨᱦᱟᱣ ᱠᱨᱤᱥᱱᱟ ᱜᱚᱢᱠᱮ, ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱟᱨᱦᱚᱸ ᱦᱚᱲ ᱠᱚᱠᱚ ᱵᱟᱲᱟᱭ ᱫᱟᱲᱮᱭᱟᱜᱼᱟ᱾